ᱟᱫᱚ ᱦᱚᱸᱜᱼᱚ ᱚᱸᱰᱮ ᱡᱟᱦᱟᱸ ᱞᱮᱠᱟ ᱟᱵᱚ ᱱᱚᱣᱟ ᱯᱟᱨᱜᱟᱱᱟ ᱵᱟᱵᱟ, ᱡᱟᱦᱟᱸ ᱢᱟᱨᱮ ᱯᱟᱨᱜᱟᱱᱟ ᱵᱟᱵᱟᱭ ᱛᱟᱦᱮᱸ ᱠᱟᱱ ᱛᱟᱵᱚᱱᱟ ᱩᱱ ᱚᱠᱛᱚ ᱨᱮ, ᱥᱮ ᱜᱚᱰᱮᱛ ᱵᱟᱵᱟ ᱡᱟᱦᱟᱸ ᱞᱮᱠᱟ ᱱᱩᱭᱟᱜ ᱠᱟᱛᱷᱟ ᱞᱮᱠᱟᱛᱮ ᱡᱟᱦᱟᱸ ᱞᱮᱠᱟ ᱵᱚᱱ ᱟᱸᱡᱚᱢ ᱠᱮᱫᱟ ᱥᱮ ᱡᱟᱦᱟᱸ ᱞᱮᱠᱟ ᱵᱚᱱ ᱵᱩᱡᱷᱟᱹᱣ ᱠᱮᱫᱟ ᱡᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱮᱱᱟᱜ ᱡᱟᱦᱟᱸ ᱩᱱ ᱚᱠᱛᱚ ᱨᱮ ᱢᱤᱫ ᱚᱠᱛᱚ ᱢᱤᱫ ᱢᱮᱥᱟ ᱛᱟᱦᱮᱸ ᱠᱟᱱᱟ, ᱩᱱ ᱥᱚᱢᱚᱭ ᱡᱟᱦᱟᱸ ᱜᱟᱞᱚᱪ ᱜᱟᱯᱟᱞᱢᱟᱨᱟᱣ ᱠᱚ ᱦᱩᱭ ᱠᱟᱱᱟ, ᱱᱚᱣᱟ ᱠᱚᱨᱮ ᱠᱷᱚᱱᱟᱜ ᱫᱚ ᱱᱤᱝᱠᱟᱹᱱᱟᱜ ᱜᱟᱞᱚᱪ ᱜᱟᱯᱟᱞᱢᱟᱨᱟᱣ ᱛᱮᱫᱚ ᱵᱟᱝ ᱰᱤᱥᱤᱡᱚᱱ ᱟᱠᱟᱱᱟ ᱡᱮ ᱢᱤᱫᱴᱟᱝ ᱥᱤᱞᱮᱠᱥᱚᱱ ᱠᱟᱛᱮ ᱢᱤᱫᱴᱟᱝ ᱠᱮᱱᱰᱤᱰᱮᱴ ᱟᱜ ᱧᱩᱛᱩᱢ ᱵᱚᱱ ᱠᱳᱞᱟ, ᱦᱮᱸ ᱥᱮ? ᱢᱮᱱᱠᱷᱟᱱ ᱚᱸᱰᱮ ᱯᱟᱨᱜᱟᱱᱟ ᱵᱟᱵᱟ ᱡᱟᱦᱟᱸ ᱞᱮᱠᱟ ᱯᱷᱮᱥᱵᱩᱠ ᱨᱮ ᱞᱟᱹᱭᱮᱫ ᱛᱟᱵᱚᱱᱟ ᱡᱮ ᱱᱩᱠᱩ ᱠᱚᱦᱚᱸ ᱠᱚ ᱛᱟᱦᱮᱸ ᱠᱟᱱᱟ, ᱵᱟᱝ ᱟᱹᱰᱤ ᱟᱭᱢᱟ ᱦᱚᱲ ᱜᱮ ᱱᱤᱝᱠᱟᱹ ᱠᱚ ᱛᱟᱦᱮᱸ ᱠᱟᱱᱟ ᱠᱚ, ᱡᱟᱦᱟᱸ ᱞᱮᱠᱟ ᱢᱤᱫᱴᱟᱝ ᱤᱱᱴᱟᱨᱵᱷᱤᱭᱩ ᱛᱟᱞᱟ ᱛᱮᱦᱚᱸᱭ ᱞᱟᱹᱭ ᱟᱠᱟᱫ ᱛᱟᱵᱚᱱᱟ ᱡᱮ ᱟᱹᱰᱤ ᱦᱚᱲ ᱜᱮ ᱴᱤᱠᱤᱴ ᱨᱮᱱᱟᱜ ᱟᱥᱟ ᱨᱮᱠᱚ ᱛᱟᱦᱮᱸ ᱠᱟᱱᱟ᱾ ᱱᱚᱣᱟ ᱫᱚ ᱟᱵᱚ ᱵᱚᱱ ᱵᱩᱡᱽ ᱫᱟᱲᱮᱭᱟᱜ ᱜᱮᱭᱟ ᱚᱠᱚᱭ ᱠᱚ ᱴᱤᱠᱤᱴ ᱨᱮᱱᱟᱜ ᱟᱥᱟ ᱨᱮᱠᱚ ᱛᱟᱦᱮᱸ ᱠᱟᱱᱟ ᱟᱨ ᱪᱮᱫ ᱞᱮᱠᱟ ᱵᱷᱟᱵᱛᱮ ᱱᱚᱣᱟ ᱛᱮᱦᱮᱧ ᱴᱤᱠᱤᱴ ᱠᱚ ᱧᱟᱢ ᱟᱠᱟᱫᱟ, ᱱᱚᱣᱟ ᱦᱚᱸᱵᱚᱱ ᱵᱩᱡᱽ ᱫᱟᱲᱮᱭᱟᱜ ᱜᱮᱭᱟ᱾ ᱛᱚ ᱚᱱᱟ ᱥᱟᱶ ᱥᱟᱶᱛᱮ ᱯᱟᱨᱜᱟᱱᱟ ᱵᱟᱵᱟ, ᱱᱚᱜᱼᱚᱭ ᱛᱮᱦᱮᱧ ᱟᱨ ᱢᱤᱫᱴᱟᱝ ᱠᱩᱠᱞᱤ ᱦᱤᱡᱩᱜ ᱠᱟᱱᱟ, ᱢᱤᱫᱴᱟᱝ ᱤᱱᱴᱟᱨᱵᱷᱤᱭᱩ ᱛᱟᱞᱟᱨᱮ ᱱᱤᱝᱠᱟᱹᱱᱟᱜ ᱨᱚᱵᱤᱱ ᱵᱟᱵᱩᱭ ᱞᱟᱹᱞᱟᱹᱭ ᱠᱟᱱᱟᱭ᱾ ᱟᱫᱚ ᱟᱞᱮ ᱫᱷᱟᱨᱮ ᱨᱮᱱᱟᱜ ᱜᱷᱚᱴᱚᱱᱟ ᱫᱚ ᱤᱱᱠᱟᱹᱱᱟᱜ ᱫᱚ ᱵᱟᱹᱧ ᱧᱮᱞ ᱟᱠᱟᱫᱟ, ᱢᱮᱱᱠᱷᱟᱱ ᱟᱯᱮ ᱫᱷᱟᱨᱮ ᱯᱟᱞᱮᱱ ᱱᱤᱝᱠᱟᱹᱱᱟᱜ ᱦᱩᱭᱩᱜ ᱠᱟᱱ ᱜᱮᱭᱟ ᱡᱮ ᱱᱤᱛᱚᱜ ᱥᱟᱱᱛᱟᱞᱤ ᱢᱤᱰᱤᱭᱟᱢ ᱨᱮᱱᱟᱜ ᱡᱟᱦᱟᱸ ᱞᱮᱠᱟ ᱮᱰᱩᱠᱮᱥᱚᱱ ᱨᱮᱱᱟᱜ ᱢᱤᱫᱴᱟᱝ ᱵᱮᱯᱟᱨ ᱨᱮ ᱟᱯᱮ ᱫᱷᱟᱨᱮ ᱯᱟᱞᱮᱱ ᱦᱩᱭᱩᱜ ᱠᱟᱱ ᱜᱮᱭᱟ ᱥᱟᱱᱛᱟᱞᱤ ᱢᱤᱰᱤᱭᱟᱢ ᱛᱮ ᱡᱟᱦᱟᱸ ᱮᱰᱩᱠᱮᱥᱚᱱ ᱠᱚ, ᱱᱚᱣᱟ ᱡᱟᱭᱜᱟ ᱨᱮ ᱵᱟᱹᱧ ᱵᱩᱡᱟ᱾ ᱛᱚ ᱟᱢ ᱡᱩᱫᱤᱢ ᱵᱟᱲᱟᱭ ᱠᱷᱟᱱ, ᱱᱚᱣᱟ ᱡᱩᱫᱤᱢ ᱞᱟᱹᱭ ᱞᱮᱠᱷᱟᱱ ᱱᱟᱯᱟᱭ ᱠᱚᱜᱼᱟ, ᱡᱮᱞᱮᱠᱟ ᱱᱤᱛᱚᱜ ᱪᱮᱫ ᱮᱢ ᱞᱟᱹᱭᱟ, ᱡᱟᱦᱟᱸ ᱥᱟᱱᱛᱟᱞᱤ ᱢᱤᱰᱤᱭᱟᱢ ᱛᱮ ᱡᱟᱦᱟᱸᱭ ᱜᱤᱫᱽᱨᱟᱹ ᱠᱚᱠᱚ ᱯᱟᱲᱦᱟᱜ ᱠᱟᱱ ᱛᱟᱵᱚᱱᱟ, ᱯᱟᱹᱴᱷᱩᱣᱟᱹ ᱢᱟᱹᱭ ᱵᱟᱹᱵᱩ ᱛᱟᱠᱚ, ᱱᱩᱠᱩ ᱱᱤᱛᱚᱜ ᱵᱟᱠᱚ ᱯᱟᱲᱦᱟᱣ ᱞᱟᱹᱜᱤᱫᱚᱜ ᱠᱟᱱᱟ᱾ ᱜᱟᱨᱡᱮᱱ ᱠᱚᱠᱚ ᱞᱟᱹᱭᱫᱟ, ᱰᱟᱭᱨᱮᱠᱴᱞᱤ ᱚᱸᱰᱮ ᱡᱟᱦᱟᱸ ᱥᱟᱱᱛᱟᱞᱤ ᱢᱤᱰᱤᱭᱟᱢ ᱨᱮ ᱴᱤᱪᱟᱨ ᱠᱚ ᱢᱮᱱᱟᱜ ᱠᱚᱣᱟ, ᱱᱩᱠᱩ ᱠᱚ ᱞᱤᱠᱷᱤᱛ ᱠᱚ ᱮᱢᱟ ᱠᱚ ᱠᱟᱱᱟ ᱡᱮ ᱟᱞᱮᱨᱮᱱ ᱜᱤᱫᱽᱨᱟᱹ ᱫᱚ ᱥᱟᱱᱛᱟᱞᱤ ᱢᱤᱰᱤᱭᱟᱢ ᱛᱮ ᱵᱟᱞᱮ ᱯᱟᱲᱦᱟᱣ ᱠᱚᱣᱟ᱾ ᱱᱚᱣᱟ ᱠᱤ ᱟᱯᱮᱭᱟᱜ ᱱᱤᱭᱟᱹ ᱫᱟᱨᱣᱟᱜ ᱨᱮ ᱱᱤᱝᱠᱟᱹᱱᱟᱜ ᱦᱩᱭᱩᱜ ᱠᱟᱱᱟ? ᱱᱚᱣᱟ ᱠᱚᱨᱮ ᱠᱷᱟᱱ ᱫᱟᱨᱣᱟᱜ ᱨᱮ ᱱᱚᱝᱠᱟ ᱞᱤᱠᱷᱤᱛᱚ ᱫᱚ ᱠᱷᱟᱱ ᱵᱟᱝ ᱤᱭᱟᱹᱜ ᱠᱟᱱᱟ᱾ ᱛᱚᱵᱮ ᱱᱚᱝᱠᱟ ᱦᱟᱸᱜ ᱠᱷᱟᱱ ᱡᱟᱹᱥᱛᱤ ᱠᱟᱭᱛᱮ ᱱᱚᱣᱟ ᱧᱮᱞᱚᱜᱚᱜ ᱠᱟᱱᱟ, ᱢᱟᱱᱮ ᱨᱚᱵᱤᱱ ᱵᱟᱹᱵᱩ ᱡᱟᱦᱟᱸ ᱮᱞᱟᱠᱟ ᱨᱮ ᱢᱮᱱᱟᱭᱟ, ᱡᱮ ᱨᱩᱦᱱᱤ ᱪᱤᱭᱟᱹᱲᱟ ᱢᱩᱞᱩᱠ, ᱟᱪᱪᱷᱟ, ᱟᱪᱪᱷᱟ᱾ ᱚᱱᱟ ᱫᱷᱟᱨᱮ ᱫᱚ ᱟᱹᱰᱤ ᱡᱟᱹᱥᱛᱤ ᱜᱮ ᱥᱟᱱᱛᱟᱲᱤ ᱢᱤᱰᱤᱭᱟᱢ ᱥᱠᱩᱞ ᱛᱟᱦᱮᱸ ᱠᱟᱱᱟ᱾ ᱟᱪᱪᱷᱟ᱾ ᱛᱚᱵᱮ ᱯᱨᱟᱭᱢᱟᱨᱤ ᱞᱮᱵᱮᱞ᱾ ᱯᱨᱟᱭᱢᱟᱨᱤ ᱞᱮᱵᱮᱞ ᱨᱮ᱾ ᱛᱚᱵᱮ ᱟᱹᱰᱤ ᱩᱥᱛᱟᱹᱭ ᱜᱮ ᱠᱤᱱᱛᱩ ᱱᱤᱛᱚᱜ ᱫᱚ ᱚᱸᱰᱮ ᱢᱟᱱᱮ ᱤᱭᱟᱹ ᱟᱠᱟᱱ ᱞᱮᱠᱟ, ᱢᱟᱱᱮ ᱪᱟᱵᱟ ᱦᱤᱡᱩᱜ ᱠᱟᱱ ᱞᱮᱠᱟ ᱟᱨᱠᱤ᱾ ᱟᱪᱪᱷᱟ᱾ ᱟᱫᱚ ᱟᱡ ᱢᱟᱱᱮ ᱞᱟᱹᱭ ᱵᱟᱲᱟᱭᱮᱫᱟ ᱫᱚᱢᱮ ᱥᱚᱨᱠᱟᱨᱮ ᱠᱟᱹᱢᱤ ᱠᱟᱫᱟ, ᱱᱚᱣᱟ ᱠᱚᱧ ᱟᱸᱡᱚᱢ ᱵᱟᱲᱟᱭ ᱛᱟᱭᱟ ᱢᱟᱡᱷᱮ ᱢᱟᱡᱷᱮ ᱤᱭᱟᱹ ᱠᱚᱨᱮ᱾ ᱚᱱᱠᱟ ᱫᱚ ᱟᱫᱚ ᱚᱱᱟ ᱥᱟᱞᱟᱜ ᱫᱚ ᱤᱧ ᱫᱚ ᱵᱮᱥᱤ ᱛᱚᱨᱠᱚ ᱥᱮᱫ ᱫᱚ ᱵᱟᱹᱧ ᱪᱟᱞᱟᱣ ᱵᱟᱲᱟ ᱟᱠᱟᱱᱟ, ᱤᱭᱟᱹ ᱥᱮᱫ ᱫᱚ᱾ ᱛᱚᱵᱮ ᱟᱡᱨᱮᱱ ᱡᱟᱦᱟᱸᱭ ᱪᱟᱢᱪᱟ ᱠᱚ, ᱩᱱᱤ ᱡᱮ ᱢᱟᱨᱥᱟᱞ ᱟᱨ ᱤᱭᱟᱹ ᱠᱚ, ᱨᱚᱵᱤᱱ ᱥᱚᱨᱮᱱ, ᱱᱩᱜᱼᱩ ᱱᱩᱠᱩ ᱠᱚ, ᱩᱱᱠᱩ ᱵᱟᱝ ᱵᱟᱰᱟᱭ ᱠᱟᱛᱮ ᱤᱧ ᱥᱟᱞᱟᱜ ᱢᱤᱫ ᱫᱷᱟᱣ ᱫᱚᱢᱮ ᱠᱚ ᱛᱚᱨᱠᱚ ᱤᱭᱟᱹ ᱞᱮᱱ ᱛᱟᱦᱮᱸᱫ᱾ ᱟᱫᱚ ᱛᱚᱨᱠᱚ ᱤᱭᱟᱹ ᱠᱟᱛᱮ ᱦᱚᱸ ᱟᱫᱚᱧ ᱞᱟᱹᱭᱫᱟ, ᱛᱚᱨᱠᱚ ᱫᱚ ᱟᱯᱮ ᱫᱚ ᱛᱚᱨᱠᱚᱭ ᱯᱮᱥᱮ᱾ ᱤᱧ ᱡᱟᱦᱟᱸ ᱥᱴᱮᱱᱰ ᱯᱚᱭᱮᱱᱴ ᱛᱤᱧ, ᱤᱧ ᱡᱟᱦᱟᱸ ᱡᱟᱭᱜᱟ ᱨᱤᱧ ᱛᱤᱸᱜᱩ ᱟᱠᱟᱱᱟ, ᱤᱧ ᱨᱮᱱ ᱜᱩᱨᱩ ᱵᱟᱵᱟ ᱡᱟᱦᱟᱸᱭ ᱢᱟᱱᱚᱛᱟᱱ ᱱᱚᱨᱥᱤᱝ ᱢᱟᱱᱰᱤ ᱡᱟᱦᱟᱸᱭ ᱛᱟᱦᱮᱸ ᱠᱟᱱᱟ ᱴᱨᱮᱡᱟᱨᱟᱨ ᱤᱭᱟᱹ ᱨᱤᱱᱤᱡ, ᱱᱚᱣᱟ ᱟᱥᱮᱠᱟ ᱨᱤᱱᱤᱡ ᱤᱭᱟᱹ, ᱤᱧ ᱫᱚ ᱩᱭᱫᱟᱣᱩᱴ ᱜᱩᱨᱩ ᱟᱛᱮ ᱫᱚ ᱤᱧ ᱫᱚ ᱥᱟᱶᱛᱟ ᱠᱟᱹᱢᱤ ᱫᱚ ᱵᱟᱹᱧ ᱦᱮᱡ ᱟᱠᱟᱱᱟ᱾ ᱟᱨ ᱢᱟᱹᱡᱷᱤ ᱵᱟᱵᱟ ᱩᱭᱫᱟᱣᱩᱴ ᱯᱟᱨᱢᱤᱥᱚᱱ ᱛᱮᱦᱚᱸ ᱤᱧ ᱫᱚ ᱥᱟᱶᱛᱟ ᱠᱟᱹᱢᱤ ᱵᱟᱹᱧ ᱦᱮᱡ ᱟᱠᱟᱱᱟ᱾ ᱚᱱᱟ ᱫᱚ ᱤᱧᱟᱹᱜ ᱫᱚ ᱥᱟᱶᱛᱟ ᱨᱮ ᱪᱮᱞᱮᱧᱡᱽ, ᱱᱤᱛᱚᱜ ᱦᱚᱸ ᱳᱯᱮᱱ ᱪᱮᱞᱮᱧᱡᱽ ᱢᱮᱱᱟᱜ ᱛᱤᱧᱟᱹ ᱱᱤᱛᱚᱜ᱾ ᱡᱳᱨ ᱜᱚᱞᱟ ᱠᱟᱛᱮᱧ ᱞᱟᱹᱭ ᱫᱟᱲᱮᱭᱟᱜᱼᱟ᱾ ᱦᱮᱸ, ᱟᱨ ᱩᱱᱤ ᱱᱚᱣᱟᱭ ᱥᱮᱬᱟ ᱦᱚᱴᱚ ᱠᱟᱫᱤᱧᱟ ᱡᱮ ᱥᱟᱶᱛᱟ ᱨᱮᱱᱟᱜ ᱡᱮᱦᱮᱛᱩᱢ ᱠᱟᱹᱢᱤ ᱠᱟᱱ ᱠᱷᱟᱱ, ᱥᱮᱱᱴᱤᱢᱮᱱᱴ ᱜᱩᱜᱩ ᱠᱟᱛᱮ ᱫᱚ ᱥᱟᱶᱛᱟ ᱫᱚ ᱟᱞᱚᱢ ᱠᱟᱹᱢᱤᱭᱟ, ᱟᱨ ᱦᱚᱲ ᱫᱚ ᱟᱞᱚᱢ ᱮᱲᱮ ᱠᱚᱣᱟ᱾ ᱛᱤᱱᱟᱹᱜ ᱮᱢ ᱫᱟᱲᱮᱭᱟᱜᱼᱟ ᱤᱱᱟᱹᱜ ᱠᱟᱹᱢᱤ ᱢᱮ᱾ ᱦᱳᱭ, ᱦᱳᱭ᱾ ᱟᱨ ᱨᱟᱡᱽᱟᱹᱨᱤ ᱨᱮ ᱥᱟᱶᱛᱟ ᱠᱟᱹᱢᱤ ᱵᱟᱭ ᱜᱟᱱᱚᱜᱼᱟ ᱢᱤᱫ ᱛᱮ, ᱛᱤᱥ ᱦᱚᱸ ᱟᱞᱚᱢ ᱢᱮᱛᱟᱢᱟ᱾ ᱚᱱᱟ ᱛᱮᱜᱮ ᱛᱚ ᱛᱮᱦᱮᱧ ᱨᱚᱵᱤᱱ ᱵᱟᱹᱵᱩ ᱡᱮ ᱦᱤᱞᱳᱜ ᱞᱮ ᱤᱭᱟᱹᱭᱟ, ᱚᱱᱟ ᱫᱚ ᱯᱨᱚᱯᱳᱡᱽ ᱤᱧᱤᱧ ᱨᱟᱠᱟᱵ ᱠᱟᱫᱟ᱾ ᱦᱚᱲ ᱫᱚ ᱪᱮᱫᱟᱜ? ᱤᱧ ᱫᱚ ᱱᱤᱡᱮ ᱛᱤᱧ ᱤᱭᱟᱹ, ᱤᱧ ᱱᱤᱡᱮ ᱯᱨᱚᱛᱷᱚᱢ ᱚᱸᱰᱮᱧ ᱰᱤᱱᱟᱭ ᱠᱟᱜᱼᱟ᱾ ᱡᱚᱠᱷᱚᱱ ᱡᱷᱚᱛᱚ ᱠᱚᱛᱮ ᱚᱱᱟ ᱢᱩᱞᱩᱠ ᱨᱮ ᱢᱚᱦᱮᱱᱫᱨᱚᱰᱤ ᱨᱮ ᱡᱚᱠᱷᱚᱱ ᱵᱟᱪᱷᱟᱣ ᱦᱩᱭᱩᱜ ᱠᱟᱱᱟ, ᱩᱱ ᱥᱚᱢᱚᱭ ᱚᱱᱟ ᱤᱭᱟᱹ ᱵᱤᱨᱵᱷᱟ ᱢᱟᱹᱭ ᱥᱮ ᱦᱟᱹᱨᱣᱟᱹ ᱛᱟᱭᱚᱢ ᱦᱚᱸ ᱡᱚᱠᱷᱚᱱ ᱩᱱᱤ ᱯᱟᱨᱴᱤ ᱨᱤᱱᱤᱡ ᱠᱚ ᱥᱚᱵᱷᱟᱯᱚᱛᱤ ᱠᱮᱫᱮᱭᱟ, ᱩᱱᱜᱮ ᱤᱧ ᱫᱚ ᱵᱚᱦᱚᱜ ᱫᱚ ᱞᱚᱞᱚᱭᱮᱱ ᱛᱤᱧᱟᱹ᱾ ᱢᱤᱫ ᱫᱷᱟᱣ ᱟᱪᱪᱷᱟ ᱯᱟᱨᱴᱤ ᱨᱮ ᱛᱤᱸᱜᱩᱭᱮᱱᱟᱭ, ᱦᱟᱹᱨᱣᱟᱹᱭᱮᱱᱟᱭ, ᱡᱟᱠ ᱚᱱᱟ ᱪᱟᱵᱟᱭᱮᱱᱟ᱾ ᱦᱮᱸ᱾ ᱚᱱᱟ ᱫᱚ ᱫᱤᱥᱚᱢ ᱦᱚᱲ ᱠᱚ ᱜᱟᱭᱮ ᱢᱟᱠᱷᱟ ᱠᱟᱛᱮ ᱠᱚ ᱯᱟᱨᱚᱢ ᱞᱮᱫᱟ᱾ ᱯᱟᱨᱚᱢ ᱞᱮᱫᱟ, ᱦᱮᱸ᱾ ᱚᱱᱟ ᱫᱚ ᱚᱥᱩᱵᱤᱫᱷᱟ ᱵᱟᱝ ᱛᱟᱦᱮᱸ ᱠᱟᱱᱟ᱾ ᱢᱮᱱᱠᱷᱟᱱ ᱫᱚᱥᱨᱟ ᱡᱚᱠᱷᱚᱱ ᱟᱨᱦᱚᱸ ᱯᱟᱨᱴᱤ ᱨᱤᱱᱤᱡ ᱠᱚ ᱥᱚᱵᱷᱟᱯᱚᱛᱤ ᱠᱮᱫᱮᱭᱟ, ᱛᱟᱦᱚᱞᱮ ᱛᱮᱦᱮᱧ ᱟᱨᱦᱚᱸ ᱚᱸᱰᱮ ᱜᱮᱢ ᱤᱭᱟᱹᱭᱮᱱᱟ, ᱦᱤᱡᱩᱜ ᱠᱟᱱᱟ ᱟᱨᱦᱚᱸ᱾ ᱚᱸᱰᱮ ᱜᱮᱢ ᱦᱤᱡᱩᱜ ᱠᱟᱱᱟ᱾ ᱛᱟᱦᱚᱞᱮ ᱤᱱᱟᱹ ᱠᱷᱟᱹᱛᱤᱨ ᱜᱮ ᱟᱵᱚᱣᱟᱜ ᱵᱤᱛᱚᱨᱠᱚ, ᱛᱮᱦᱮᱧ ᱡᱩᱫᱤ ᱚᱸᱰᱮ ᱜᱮ ᱡᱩᱫᱤᱢ ᱵᱚᱞᱚᱭᱮᱱᱟ, ᱛᱟᱦᱚᱞᱮ ᱟᱨᱦᱚᱸ, ᱛᱟᱦᱚᱞᱮ ᱡᱮ ᱠᱤ ᱥᱮᱭ ᱥᱳᱲᱮ ᱜᱮᱛᱚ ᱦᱩᱭᱩᱜ ᱠᱟᱱᱟ᱾ ᱦᱳᱭ, ᱦᱳᱭ᱾ ᱟᱫᱚ ᱱᱩᱠᱩ ᱵᱟᱝ ᱵᱩᱡᱽ ᱠᱟᱛᱮ ᱦᱳᱠ, ᱵᱩᱡᱽ ᱠᱟᱛᱮ ᱦᱳᱠ, ᱡᱷᱚᱛᱚ ᱢᱩᱞᱩᱠ, ᱠᱤᱪᱷᱩ ᱢᱩᱞᱩᱠ ᱠᱚᱫᱚ ᱠᱚ ᱞᱟᱹᱭ ᱠᱮᱫᱟ ᱡᱮ ᱵᱟᱝ, ᱩᱱᱤ ᱜᱮ ᱛᱟᱦᱮᱸ ᱦᱚᱪᱚᱱᱤᱡ ᱛᱟᱞᱮ᱾ ᱦᱮᱸ, ᱡᱮ ᱩᱱᱤ ᱜᱮ ᱡᱮᱞᱟ ᱯᱟᱨᱜᱟᱱᱟ ᱞᱮᱠᱟᱛᱮ ᱞᱮ ᱛᱟᱦᱮᱸ ᱦᱚᱪᱚᱱᱤᱡ᱾ ᱩᱱᱨᱮ ᱤᱧ ᱚᱸᱰᱮ ᱢᱚᱦᱮᱱᱫᱨᱚᱰᱤ ᱨᱮ ᱤᱧ ᱜᱮ ᱯᱳᱭᱞᱳ ᱯᱨᱚᱯᱳᱡᱽ ᱤᱧ ᱨᱟᱠᱟᱵ ᱠᱟᱫᱟ ᱡᱮ ᱨᱟᱡᱽ ᱟᱹᱨᱤ ᱥᱟᱞᱟᱜ ᱥᱟᱶᱛᱟ ᱟᱹᱨᱤ ᱥᱳᱲᱮ ᱠᱟᱛᱮ ᱫᱚ ᱥᱟᱶᱛᱟ ᱨᱮᱱᱟᱜ ᱫᱚ ᱤᱧ ᱫᱚ ᱵᱟᱹᱧ ᱠᱟᱹᱢᱤ ᱫᱟᱲᱮᱭᱟᱜᱼᱟ᱾ ᱟᱪᱪᱷᱟ, ᱟᱪᱪᱷᱟ᱾ ᱵᱚᱨᱚᱝ ᱤᱧ ᱫᱚ ᱵᱟᱹᱧ ᱛᱟᱦᱮᱱᱟ, ᱤᱧ ᱫᱚ ᱵᱟᱫ ᱠᱟᱹᱧ ᱯᱮ, ᱤᱧ ᱫᱚ ᱨᱤᱡᱟᱭᱤᱱ ᱤᱧ ᱮᱢᱟ᱾ ᱦᱮᱸ, ᱚᱱᱟ ᱤᱧᱟᱹᱜ ᱨᱤᱡᱟᱭᱤᱱ ᱯᱮᱯᱟᱨ ᱡᱟᱦᱟᱸ ᱤᱭᱟᱹ ᱮᱢ ᱦᱩᱭ ᱞᱮᱱᱟ, ᱚᱱᱟ ᱫᱚ ᱯᱚᱱᱚᱛ ᱯᱟᱨᱜᱟᱱᱟ ᱤᱧ ᱵᱟᱠᱚ ᱮᱠᱥᱮᱯᱴ ᱟᱠᱟᱫ ᱛᱤᱧᱟᱹ, ᱚᱠᱚᱭ ᱦᱚᱸ ᱞᱟᱹᱭ ᱫᱟᱠᱚ, "ᱵᱟᱝ, ᱚᱱᱟ ᱫᱚ ᱵᱟᱞᱮ ᱤᱭᱟᱹᱭ ᱛᱟᱢᱟ᱾" ᱢᱟᱱᱮ ᱩᱱ ᱚᱠᱛᱚ ᱨᱮᱫᱚ ᱚᱱᱟ ᱠᱚ ᱚᱵᱚᱥᱛᱟ ᱧᱮᱞ ᱠᱟᱛᱮ ᱨᱤᱡᱟᱭᱤᱱ ᱞᱮᱫᱟᱢ? ᱦᱳᱭ, ᱤᱧ ᱞᱟᱹᱭᱫᱟᱹᱧ, "ᱵᱟᱝ, ᱤᱧ ᱫᱚ ᱨᱟᱡᱽᱟᱹᱨᱤ ᱥᱟᱞᱟᱜ ᱥᱳᱲᱮ ᱠᱟᱛᱮ ᱤᱧ ᱫᱚ ᱵᱟᱹᱧ ᱠᱟᱹᱢᱤᱭᱮᱫᱟ᱾ ᱟᱪᱪᱷᱟ᱾ ᱵᱟᱯᱮᱨ ᱠᱟᱞᱮ ᱪᱟᱥ ᱵᱟᱹᱱᱩᱜ ᱛᱤᱧᱟᱹ ᱱᱤᱛᱚᱜ, ᱟᱨ ᱱᱤᱛᱚᱜ ᱤᱧ ᱚᱱᱟᱧ ᱤᱭᱟᱹᱭᱟ?" ᱟᱪᱪᱷᱟ, ᱛᱟᱦᱚᱞᱮ ᱯᱟᱨᱜᱟᱱᱟ ᱚᱸᱰᱮ ᱟᱨ ᱠᱩᱠᱞᱤ ᱦᱤᱡᱩᱜ ᱠᱟᱱᱟ, ᱱᱤᱛᱚᱜ ᱡᱟᱦᱟᱸ ᱞᱮᱠᱟ ᱟᱢ ᱚᱸᱰᱮ ᱨᱟᱡᱽᱟᱹᱨᱤ ᱥᱟᱶ ᱵᱟᱢ ᱢᱮᱥᱟ, ᱛᱟᱦᱚᱞᱮ ᱠᱤ ᱦᱟᱯᱮᱱ ᱫᱤᱱ ᱨᱮ ᱟᱢᱟᱜ ᱱᱤᱝᱠᱟᱹ ᱩᱭᱦᱟᱹᱨ ᱦᱮᱱᱟᱜ ᱛᱟᱢᱟ ᱪᱮᱫᱟᱜ ᱡᱮ ᱟᱢ ᱨᱟᱡᱽᱟᱹᱨᱤ ᱨᱮᱢ ᱪᱟᱞᱟᱜᱼᱟ? ᱵᱟᱝ, ᱵᱟᱝ, ᱤᱧ ᱫᱚ ᱚᱱᱟᱛᱮ ᱜᱚᱴᱟ ᱜᱤᱧ ᱞᱟᱹᱭ ᱠᱟᱜ ᱠᱚᱣᱟ ᱛᱚ᱾ ᱟᱪᱪᱷᱟ, ᱤᱧ ᱟᱪᱪᱷᱟ᱾ ᱮᱴᱟᱜ ᱦᱚᱲ ᱠᱚ ᱫᱚᱦᱚ ᱫᱟᱲᱮᱭᱟᱜ, ᱵᱟᱠᱚ ᱫᱚᱦᱚ ᱫᱟᱲᱮᱭᱟᱜ, ᱚᱱᱛᱚᱛᱚ ᱛᱤᱱ ᱫᱤᱱ ᱡᱮᱣᱮᱫ ᱤᱧ ᱛᱟᱦᱮᱱᱟ, ᱤᱧᱟᱹᱜ ᱦᱚᱲᱢᱚ ᱨᱮ ᱢᱤᱫ ᱴᱷᱚᱯ ᱢᱟᱭᱟᱢ ᱛᱟᱦᱮᱱ ᱵᱷᱳᱨ ᱫᱷᱟᱹᱵᱤᱡ ᱫᱚ ᱨᱟᱡᱽᱟᱹᱨᱤ ᱨᱮᱱᱟᱜ ᱚᱱᱟ ᱯᱞᱟᱴᱯᱷᱚᱨᱢ ᱡᱟᱦᱟᱸ ᱤᱭᱟᱹ ᱠᱟᱱᱟ, ᱡᱮ ᱴᱤᱠᱤᱴ, ᱚᱱᱟ ᱴᱤᱠᱤᱴ ᱫᱚ ᱤᱧ ᱫᱚ ᱚᱱᱟ ᱴᱤᱠᱤᱴ ᱦᱚᱸ ᱵᱟᱹᱧ ᱦᱟᱛᱟᱣᱟ ᱟᱨ ᱚᱱᱟ ᱢᱚᱱᱮ ᱢᱟᱱᱚᱥᱤᱠᱚᱛᱟ ᱦᱚᱸ ᱵᱟᱹᱱᱩᱜ ᱠᱟᱜ ᱛᱤᱧᱟᱹ᱾ ᱛᱮᱦᱮᱧ ᱡᱩᱫᱤ ᱚᱱᱟᱧ ᱦᱟᱛᱟᱣᱟ, ᱛᱮᱦᱮᱧ ᱜᱩᱨᱩ ᱵᱟᱵᱟ ᱟᱫᱚᱨᱥᱚ ᱛᱮ ᱛᱮᱭᱟᱨ ᱦᱚᱲ ᱠᱟᱱᱟᱢ᱾ ᱦᱳᱭ, ᱦᱳᱭ, ᱦᱳᱭ᱾ ᱤᱧᱤᱡ ᱡᱟᱦᱟᱸᱭ ᱟᱹᱭᱩᱨ ᱥᱩᱛᱩᱜ ᱜᱩᱨᱩ ᱛᱟᱦᱮᱸ ᱠᱟᱱ ᱛᱤᱧᱟᱹ ᱱᱚᱨᱥᱤᱝ ᱢᱟᱱᱰᱤ, ᱩᱱᱤ ᱛᱟᱦᱚᱞᱮ ᱛᱮᱦᱮᱧ ᱡᱤᱣᱤ ᱢᱩᱞᱟᱭᱟᱜ ᱦᱟᱸᱰᱮ ᱠᱷᱚᱱᱟᱜ ᱦᱚᱸ ᱟᱹᱰᱤ ᱡᱳᱨ ᱠᱚᱥᱴᱚᱭ ᱧᱟᱢᱟ᱾ ᱠᱟᱨᱚᱱ ᱩᱱᱤ ᱫᱚ ᱦᱟᱥᱟ ᱨᱮᱱ ᱯᱩᱛᱩᱞ ᱞᱮᱠᱟᱭ ᱵᱮᱱᱟᱣ ᱦᱚᱴᱚ ᱠᱟᱫᱤᱧᱟ᱾ ᱢᱟᱱᱮ ᱟᱡᱨᱮᱱ ᱵᱚᱠᱚ ᱵᱚᱭᱦᱟ ᱛᱤᱱᱟᱹᱜ ᱩᱱᱠᱩ ᱛᱟᱭᱚᱢ ᱨᱮ ᱥᱚᱢᱚᱭ ᱮᱢ ᱠᱟᱜᱼᱟ ᱥᱮ ᱵᱟᱝ ᱵᱟᱹᱧ ᱵᱟᱰᱟᱭᱟ, ᱢᱮᱱᱠᱷᱟᱱ ᱤᱧ ᱥᱠᱩᱞ ᱯᱷᱟᱭᱱᱮᱞ ᱮᱢ ᱛᱟᱭᱚᱢ ᱩᱱᱤ ᱫᱚ ᱤᱧ ᱫᱚ ᱜᱚᱴᱟ ᱜᱮ ᱟᱥᱮᱱ ᱟᱠᱟᱫᱤᱧᱟᱭ᱾ ᱛᱮᱦᱮᱧ ᱟᱥᱮᱠᱟ ᱞᱮᱠᱟ ᱛᱮᱦᱚᱸ ᱚᱞ ᱳᱭᱮᱥᱴ ᱵᱮᱝᱜᱚᱞ ᱫᱚ ᱪᱮᱫᱟᱜ, ᱤᱱᱰᱤᱭᱟ ᱨᱮᱱ ᱦᱚᱲ ᱠᱚ ᱴᱷᱟᱹᱣ ᱩᱨᱩᱢᱤᱧᱟ᱾ ᱩᱱᱤᱭᱟᱜ ᱟᱹᱭᱩᱨ ᱥᱩᱛᱩᱜ ᱛᱮᱜᱮ ᱤᱧ ᱫᱤᱥᱚᱢ ᱨᱮᱱ ᱛᱮᱦᱮᱧ ᱯᱟᱨᱜᱟᱱᱟ ᱢᱚᱦᱚᱞ ᱨᱮᱦᱚᱸ ᱤᱧ ᱜᱚᱴᱟ ᱫᱤᱥᱚᱢ ᱠᱚ ᱴᱷᱟᱹᱣᱠᱟᱹᱧᱟ᱾ ᱦᱳᱭ, ᱯᱟᱨᱜᱟᱱᱟ ᱢᱚᱦᱚᱞ ᱡᱟᱦᱟᱸ ᱞᱮᱠᱟ ᱵᱟᱲᱟᱭᱮᱱᱟ, ᱟᱫᱚ ᱱᱤᱛᱚᱜ ᱡᱟᱦᱟᱸ ᱠᱩᱠᱞᱤ ᱨᱮᱵᱚᱱ ᱦᱤᱡᱩᱜᱼᱟ ᱟᱵᱚ ᱫᱚᱥᱟᱨ ᱢᱤᱫᱴᱟᱝ ᱠᱩᱠᱞᱤ ᱨᱮ, ᱡᱟᱦᱟᱸ ᱞᱮᱠᱟ ᱵᱟᱲᱟᱭ ᱟᱠᱟᱱᱟ, ᱵᱟᱝ ᱡᱟᱦᱟᱸ ᱞᱮᱠᱟ ᱟᱸᱡᱚᱢ ᱟᱠᱟᱱᱟ, ᱡᱮ ᱫᱤᱥᱚᱢ ᱯᱟᱨᱜᱟᱱᱟ ᱵᱟᱵᱟ ᱱᱤᱛᱭᱟᱱᱚᱱᱫᱚ ᱦᱮᱢᱵᱨᱚᱢ ᱥᱟᱶᱛᱮ ᱵᱟᱝ ᱨᱚᱵᱤᱱ ᱵᱟᱹᱵᱩ ᱥᱟᱶᱛᱮ ᱢᱤᱫ ᱚᱠᱛᱚ ᱨᱮ ᱟᱢ ᱟᱹᱰᱤ ᱥᱩᱨ ᱥᱩᱯᱩᱨᱮᱢ ᱛᱟᱦᱮᱸ ᱠᱟᱱᱟ, ᱵᱟᱝ ᱜᱚᱴᱟ ᱜᱮ ᱢᱤᱫ ᱥᱟᱶ ᱛᱮᱯᱮ ᱫᱟᱬᱟ ᱟᱠᱟᱫᱟ, ᱡᱟᱦᱟᱸ ᱞᱮᱠᱟ ᱵᱟᱲᱟᱭ ᱧᱟᱢ ᱟᱠᱟᱱᱟ, ᱦᱮᱸ ᱥᱮ? ᱦᱮᱸ, ᱦᱮᱸ᱾ ᱢᱮᱱᱠᱷᱟᱱ ᱱᱚᱣᱟ ᱦᱚᱸᱢ ᱵᱟᱲᱟᱭᱟ, 2013 ᱨᱮᱱᱟᱜ 7-8 ᱰᱤᱥᱮᱢᱵᱚᱨ, ᱡᱟᱦᱟᱸ ᱦᱩᱭᱩᱜ ᱠᱟᱱᱟ ᱜᱷᱟᱴᱥᱤᱞᱟᱹ ᱨᱮᱱᱟᱜ ᱯᱟᱣᱨᱟ ᱨᱮ, ᱡᱟᱦᱟᱸ ᱞᱮᱠᱟ ᱢᱟᱹᱡᱷᱤ ᱢᱟᱰᱣᱟ ᱢᱮᱱᱛᱮ ᱟᱵᱚ ᱡᱟᱦᱟᱸ ᱩᱱ ᱚᱠᱛᱚ ᱟᱵᱚ ᱱᱚᱣᱟ ᱵᱮᱝᱜᱚᱞ ᱨᱮᱵᱚ ᱠᱟᱹᱢᱤ ᱠᱮᱭᱟ, ᱢᱮᱱᱠᱷᱟᱱ ᱚᱸᱰᱮ ᱪᱟᱞᱟᱣ ᱠᱟᱛᱮ ᱚᱱᱟ ᱩᱲᱤᱥᱥᱟ, ᱡᱷᱟᱲᱠᱷᱚᱸᱰ ᱟᱨ ᱵᱟᱝ ᱵᱮᱝᱜᱚᱞ ᱨᱮᱱ ᱯᱟᱨᱜᱟᱱᱟ ᱵᱟᱵᱟ ᱠᱚ ᱡᱟᱦᱟᱸ ᱞᱮᱠᱟ ᱴᱷᱟᱲᱚ ᱜᱚᱴᱟ ᱠᱮᱫᱟ ᱠᱚ, ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱛᱮᱵᱚᱱ ᱠᱟᱹᱢᱤᱭᱟ᱾ ᱟᱫᱚ ᱱᱚᱣᱟ ᱢᱤᱫᱴᱟᱝ ᱵᱟᱨᱭᱟ ᱠᱩᱠᱞᱤ ᱱᱤᱛᱚᱜ ᱦᱚᱸ ᱨᱚᱵᱤᱱ ᱵᱟᱹᱵᱩ ᱨᱮᱱ ᱡᱟᱦᱟᱸ ᱛᱤᱱᱟᱹᱜ ᱜᱟᱱ ᱯᱟᱨᱜᱟᱱᱟ ᱵᱟᱵᱟ ᱠᱚ ᱢᱮᱱᱟᱜ ᱠᱚᱣᱟ, ᱱᱩᱠᱩ ᱠᱚ ᱞᱟᱹᱭ ᱜᱮᱭᱟ ᱡᱮ ᱵᱟᱝᱢᱟ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱫᱚ ᱫᱤᱥᱚᱢ ᱯᱟᱨᱜᱟᱱᱟ ᱵᱟᱵᱟ ᱱᱤᱛᱭᱟᱱᱚᱱᱫᱚ ᱦᱮᱢᱵᱨᱚᱢᱮ ᱛᱷᱟᱯᱚᱱ ᱟᱠᱟᱫᱟᱭ᱾ ᱟᱨ ᱚᱱᱟ ᱥᱟᱶ ᱥᱟᱶᱛᱮ ᱱᱤᱭᱟᱹ ᱠᱩᱠᱞᱤ ᱦᱚᱸ ᱢᱟ ᱱᱤᱛᱚᱜ ᱡᱟᱦᱟᱸ ᱞᱮᱠᱟ ᱠᱚᱱᱴᱨᱳᱵᱷᱟᱨᱥᱤ ᱨᱮ ᱦᱤᱡᱩᱜ ᱠᱟᱱᱟ ᱡᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱱᱤᱛᱚᱜ ᱨᱮᱡᱤᱥᱴᱨᱮᱥᱚᱱ ᱟᱠᱟᱫᱟ ᱠᱚ᱾ ᱟᱫᱚ ᱱᱚᱜᱼᱚᱭ ᱨᱮᱡᱤᱥᱴᱨᱮᱥᱚᱱ ᱠᱟᱛᱮ ᱠᱟᱹᱢᱤ ᱜᱟᱱᱚᱜᱼᱟ ᱥᱮ ᱵᱟᱝ? ᱟᱨ ᱚᱱᱟ ᱥᱟᱶ ᱥᱟᱶᱛᱮ ᱡᱮ ᱱᱚᱜᱼᱚᱭ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱤᱱᱤᱡ ᱛᱷᱟᱯᱚᱱᱤᱭᱟᱹ ᱥᱟᱹᱨᱤ ᱜᱮ ᱠᱤ ᱫᱤᱥᱚᱢ ᱯᱟᱨᱜᱟᱱᱟ ᱵᱟᱵᱟ ᱱᱤᱛᱭᱟᱱᱚᱱᱫᱚ ᱦᱮᱢᱵᱨᱚᱢ ᱠᱟᱱᱟᱭ? ᱠᱟᱛᱷᱟ ᱫᱚ ᱚᱱᱠᱟ ᱫᱚ ᱵᱟᱝ, ᱱᱚᱣᱟ ᱠᱚᱫᱚ ᱦᱩᱭᱩᱜ ᱠᱟᱱᱟ ᱥᱟᱶᱛᱟ ᱟᱹᱨᱤ, ᱱᱚᱣᱟ ᱫᱚ ᱡᱟᱹᱛᱤᱭᱟᱹᱨᱤ ᱟᱵᱚᱣᱟᱜ ᱢᱟᱹᱡᱷᱤ ᱟᱹᱨᱤ ᱥᱤᱥᱴᱮᱢ ᱠᱟᱱᱟ᱾ ᱱᱚᱰᱮ ᱫᱚ ᱚᱠᱚᱭ ᱦᱚᱸ ᱛᱷᱟᱯᱚᱱᱤᱭᱟᱹ ᱫᱚ ᱵᱟᱠᱚ ᱦᱩᱭ ᱫᱟᱲᱮᱭᱟᱜᱼᱟ᱾ ᱟᱪᱪᱷᱟ, ᱟᱪᱪᱷᱟ᱾ ᱱᱚᱣᱟ ᱠᱚᱨᱮᱱ ᱛᱷᱟᱯᱚᱱᱤᱭᱟᱹ ᱫᱚ ᱮᱠᱢᱟᱛᱨᱚ ᱥᱤᱨᱡᱚᱱᱤᱭᱟᱹ ᱵᱚᱸᱜᱟ ᱵᱩᱨᱩ ᱜᱮ ᱠᱟᱱᱟ᱾ ᱟᱪᱪᱷᱟ, ᱟᱪᱪᱷᱟ᱾ ᱠᱟᱨᱚᱱ ᱟᱵᱚᱣᱟᱜ ᱵᱚᱸᱜᱟ ᱥᱤᱨᱡᱚᱱ ᱢᱟᱹᱱᱢᱤ ᱠᱟᱱᱟ ᱵᱚᱱ, ᱵᱚᱸᱜᱟ ᱥᱮᱨᱣᱟ ᱛᱟᱵᱚᱱ, ᱡᱷᱚᱛᱚ ᱠᱤᱪᱷᱩ ᱜᱮ ᱵᱚᱸᱜᱟ ᱵᱩᱨᱩ ᱮᱢ ᱪᱟᱞ ᱠᱟᱱᱟ, ᱟᱵᱚᱣᱟᱜ ᱫᱚ ᱚᱠᱟᱴᱟᱜ ᱦᱚᱸ ᱵᱟᱝ ᱠᱟᱱᱟ᱾ ᱛᱮᱦᱮᱧ ᱢᱟᱹᱡᱷᱤ ᱟᱹᱨᱤ ᱚᱠᱟ ᱨᱮᱵᱚᱱ ᱧᱟᱢ ᱠᱮᱫᱟ? ᱚᱱᱟ ᱦᱚᱸ ᱩᱱᱤ ᱞᱤᱴᱟᱹ ᱜᱚᱸᱥᱟᱭ ᱮᱢ ᱪᱟᱞ ᱤᱭᱟᱹ ᱠᱟᱱ ᱛᱟᱵᱚᱱᱟ᱾ ᱩᱱᱤᱜᱮ ᱛᱮᱦᱮᱧ ᱛᱤᱸᱜᱩ ᱦᱚᱴᱚ ᱠᱟᱜ ᱵᱚᱱᱟᱭ ᱢᱟᱹᱡᱷᱤ, ᱜᱚᱰᱮᱛ, ᱡᱚᱜᱽ ᱢᱟᱹᱡᱷᱤ, ᱯᱟᱨᱟᱱᱤᱠ, ᱩᱱᱤ ᱢᱟᱹᱱᱢᱤ ᱨᱩᱯ ᱛᱮ ᱟᱬᱜᱚ ᱠᱟᱛᱮ ᱩᱱᱤᱜᱮ ᱩᱱᱠᱩ ᱚᱱᱟ ᱫᱟᱲᱮ ᱮᱢ ᱠᱟᱜ ᱠᱚᱣᱟᱭ᱾ ᱟᱨ ᱚᱠᱟ ᱞᱮᱠᱟ ᱠᱟᱛᱮ ᱢᱟᱹᱡᱷᱤ, ᱜᱚᱰᱮᱛ, ᱡᱚᱜᱽ ᱢᱟᱹᱡᱷᱤ, ᱯᱟᱨᱟᱱᱤᱠ ᱟᱛᱳ ᱦᱚᱲ ᱛᱮ ᱪᱮᱫ ᱠᱟᱛᱮ ᱢᱟᱱᱟᱣ ᱵᱟᱯᱱᱟᱣ ᱦᱩᱭᱩᱜᱼᱟ, ᱚᱱᱟ ᱠᱟᱹᱢᱤ ᱦᱚᱨᱟ ᱦᱚᱸ, ᱚᱱᱟ ᱦᱚᱸᱭ ᱥᱮᱬᱟ ᱦᱚᱴᱚ ᱠᱟᱜ ᱠᱚᱣᱟ᱾ ᱚᱱᱟᱛᱮ ᱡᱚᱠᱷᱚᱡ ᱢᱟᱹᱡᱷᱤ, ᱜᱚᱰᱮᱛ, ᱡᱚᱜᱽ ᱢᱟᱹᱡᱷᱤ, ᱯᱟᱨᱟᱱᱤᱠ ᱩᱱᱠᱩ ᱡᱚᱠᱷᱚᱡ ᱯᱳᱭᱞᱳᱭ ᱢᱮᱛᱟᱜ ᱠᱚᱣᱟ ᱡᱮ ᱱᱩᱭ ᱞᱤᱴᱟᱹ ᱜᱚᱸᱥᱟᱭ ᱥᱚᱨᱚᱜᱽᱯᱩᱨᱤ ᱠᱷᱚᱱ ᱟᱬᱜᱚ ᱠᱟᱛᱮ ᱡᱚᱠᱷᱚᱡ ᱠᱚ ᱫᱚᱢᱮ ᱵᱚᱸᱜᱟ ᱵᱩᱨᱩ ᱡᱚᱠᱷᱚᱡ ᱠᱚ ᱢᱟᱹᱱᱢᱤ ᱵᱚᱸᱜᱟ ᱵᱩᱨᱩ ᱠᱚ ᱦᱤᱲᱤᱧ ᱠᱮᱫ ᱠᱚᱣᱟ, ᱩᱱ ᱚᱠᱛᱚ ᱨᱮ ᱩᱱ ᱫᱚ ᱵᱟᱠᱚ ᱛᱟᱦᱮᱸ ᱠᱟᱱᱟ ᱢᱟᱹᱡᱷᱤ ᱜᱚᱰᱮᱛ ᱫᱚ᱾ ᱩᱱ ᱚᱠᱛᱚ ᱨᱮ ᱥᱚᱨᱚᱜᱽᱯᱩᱨᱤ ᱠᱷᱚᱱ ᱟᱬᱜᱚ ᱠᱟᱛᱮ ᱞᱤᱴᱟᱹ ᱜᱚᱸᱥᱟᱭ ᱧᱮᱞ ᱮᱫᱟ, ᱱᱩᱠᱩ ᱢᱟᱹᱱᱢᱤ ᱢᱟ ᱡᱚᱠᱷᱚᱡ ᱠᱤᱥᱟᱹᱬ ᱛᱮᱠᱚ ᱟᱱᱮᱡ ᱫᱷᱟᱱᱮᱡ ᱮᱱᱟ, ᱟᱨ ᱫᱚ ᱨᱟᱴ ᱨᱟᱴ ᱠᱚ ᱠᱤᱥᱟᱹᱬ ᱮᱱᱟ, ᱩᱱᱠᱩ ᱫᱚ ᱨᱟᱡᱽ ᱞᱟᱹᱜᱤᱫ ᱛᱮ ᱫᱚᱢᱮ ᱠᱚ ᱨᱮᱯᱮᱡ ᱠᱟᱱᱟ᱾ ᱛᱚ ᱨᱮᱯᱮᱡ ᱠᱟᱱ ᱚᱠᱛᱚ ᱨᱮ ᱪᱮᱛᱟᱱ ᱠᱷᱚᱱ ᱞᱤᱴᱟᱹ ᱜᱚᱸᱥᱟᱭ ᱧᱮᱞ ᱮᱫᱟ, ᱱᱩᱠᱩ ᱛᱚ ᱟᱞᱮ ᱫᱚᱠᱚ ᱦᱤᱲᱤᱧ ᱠᱮᱫ ᱞᱮᱭᱟ ᱫᱮᱵᱟ ᱥᱮᱵᱟ᱾ ᱢᱟᱱᱮ ᱨᱟᱡᱚᱜ ᱞᱟᱹᱜᱤᱫ ᱠᱚ, ᱥᱟᱹᱨᱤᱜᱮ ᱡᱚᱢ ᱵᱤ ᱞᱮᱱᱠᱷᱟᱱᱮᱢ, ᱩᱱ ᱫᱚ ᱵᱚᱸᱜᱟ ᱵᱩᱨᱩ ᱫᱚ ᱵᱟᱢ ᱩᱭᱦᱟᱹᱨᱮᱭᱟ᱾ ᱦᱮᱸ, ᱡᱚᱠᱷᱚᱱ ᱫᱩᱠ ᱨᱮᱢ ᱯᱟᱲᱟᱜᱼᱟ, ᱛᱚᱠᱷᱚᱱ ᱩᱱ ᱜᱮᱢ ᱩᱭᱦᱟᱹᱨᱮᱭᱟ᱾ ᱦᱮᱸ᱾ ᱟᱫᱚ ᱚᱱᱠᱟ ᱞᱮᱠᱟᱛᱮ ᱩᱱᱤ ᱞᱤᱴᱟᱹ ᱜᱚᱸᱥᱟᱭ ᱟᱬᱜᱚᱭᱮᱱᱟᱭ ᱢᱟᱹᱱᱢᱤ ᱨᱩᱯ ᱛᱮ᱾ ᱟᱫᱚᱭ ᱢᱮᱛᱟ ᱠᱚ, ᱟᱫᱚ ᱩᱱᱠᱩ ᱠᱚ ᱵᱟᱰᱟᱭ ᱠᱮᱫᱟ, ᱠᱷᱟᱱ ᱧᱮᱞ ᱟᱠᱟᱫ ᱠᱚᱣᱟ ᱠᱚ ᱫᱮᱵᱽ ᱜᱩᱱ ᱠᱚ ᱪᱮᱛᱟᱱ ᱠᱷᱚᱱ ᱠᱚ ᱟᱬᱜᱚᱱ ᱛᱟᱦᱮᱸᱫ᱾ ᱚᱱᱟ ᱵᱟᱲᱮ ᱫᱟᱨᱮ ᱨᱮᱠᱚ ᱟᱬᱜᱚᱱ ᱛᱟᱦᱮᱸᱫ, ᱡᱚᱨᱚ ᱵᱟᱲᱮ ᱛᱮ, ᱛᱚᱲᱮ ᱥᱩᱛᱟᱹᱢ ᱛᱮ᱾ ᱞᱟᱹᱭᱫᱟᱭ, "ᱪᱚᱞᱚ ᱟᱵᱚ ᱚᱱᱟ ᱛᱚᱲᱮ ᱥᱩᱛᱟᱹᱢ ᱛᱮ ᱟᱵᱚ ᱦᱚᱸᱵᱚᱱ ᱨᱟᱠᱟᱵ ᱪᱟᱞᱟᱜᱼᱟ ᱥᱚᱨᱚᱜᱽᱯᱩᱨᱤ ᱛᱮ᱾" ᱟᱫᱚ ᱩᱱᱨᱮ ᱩᱱᱠᱩ ᱡᱚᱠᱷᱚᱱ ᱠᱚ ᱨᱟᱠᱟᱵ ᱦᱤᱡᱩᱜ ᱠᱟᱱᱟ, ᱩᱱ ᱥᱚᱢᱚᱭ ᱞᱤᱴᱟᱹ ᱜᱚᱸᱥᱟᱭ ᱥᱚᱨᱚᱜᱽᱯᱩᱨᱤ ᱠᱷᱚᱱᱮ ᱠᱚᱭᱚᱜ ᱟᱠᱟᱫ ᱠᱚᱣᱟᱭ᱾ ᱞᱟᱹᱭ ᱫᱟᱠᱚ, ᱢᱮᱱ ᱮᱫᱟᱭ ᱡᱮ ᱱᱩᱠᱩ ᱡᱩᱫᱤ ᱱᱚᱰᱮ ᱠᱚ ᱨᱟᱠᱟᱵ ᱦᱤᱡᱩᱜ, ᱛᱟᱦᱚᱞᱮ ᱛᱚ ᱩᱱᱠᱩ ᱦᱚᱸᱠᱚ ᱚᱢᱚᱨᱚᱜᱼᱟ᱾ ᱛᱟᱦᱚᱞᱮ ᱢᱟᱹᱱᱢᱤ ᱟᱨ ᱵᱚᱸᱜᱟ ᱵᱩᱨᱩᱣᱟᱜ ᱯᱷᱟᱨᱟᱠ ᱫᱚ ᱚᱠᱟ ᱴᱷᱮᱱ ᱛᱟᱦᱮᱱᱟ? ᱩᱱ ᱥᱚᱢᱚᱭ ᱩᱱᱤ ᱟᱬᱜᱚ ᱠᱟᱛᱮ ᱛᱚᱲᱮ ᱥᱩᱛᱟᱹᱢ ᱛᱮ, ᱟᱫᱚ ᱢᱟᱹᱱᱢᱤ ᱨᱩᱯ ᱛᱮ ᱢᱮᱛᱟᱣ ᱠᱟᱱᱟᱭ, ᱞᱟᱹᱭᱫᱟᱭ, "ᱚᱠᱟ ᱛᱮᱯᱮ ᱪᱟᱞᱟᱜᱼᱟ ᱦᱳ?" ᱟᱫᱚ ᱞᱟᱹᱭᱫᱟ, "ᱥᱚᱨᱚᱜᱽᱯᱩᱨᱤ ᱞᱮ ᱪᱟᱞᱟᱜᱼᱟ᱾" ᱞᱟᱹᱭᱫᱟ, "ᱱᱚᱰᱮ ᱡᱤᱣᱤ ᱡᱟᱹᱛᱤ ᱨᱮ ᱠᱳᱱᱳ ᱥᱩᱠ ᱵᱟᱹᱱᱩᱜᱼᱟ᱾" ᱢᱟᱱᱮ ᱠᱟᱛᱷᱟ ᱛᱮᱫ ᱫᱚ ᱱᱚᱣᱟ, ᱡᱚᱠᱷᱚᱡ ᱜᱮ ᱵᱚᱸᱜᱟ ᱵᱩᱨᱩ ᱠᱚ ᱦᱤᱲᱤᱧ ᱟᱠᱟᱫ ᱠᱚᱣᱟ, ᱯᱚᱦᱚ ᱯᱟᱠᱟᱲᱤ ᱟᱨ ᱱᱚᱣᱟ ᱢᱟᱱᱮ ᱦᱳᱭ, ᱩᱱᱠᱩ ᱚᱱᱠᱟ ᱨᱳᱜᱽ ᱡᱤᱵᱟᱱᱩ ᱠᱚ ᱵᱷᱮᱡᱟ ᱟᱫ ᱠᱚᱣᱟ, ᱡᱟᱦᱟᱸ ᱫᱚ ᱡᱤᱣᱤ ᱨᱮ ᱥᱩᱠ ᱟᱞᱚ ᱠᱚ ᱧᱟᱢ ᱢᱟ᱾ ᱟᱨ ᱱᱚᱝᱠᱟ ᱪᱩᱢᱩᱞ ᱪᱩᱢᱩᱞ ᱠᱚ ᱵᱚᱛᱚᱨᱮᱱᱟ, ᱦᱮᱸ, ᱢᱟᱱᱮ ᱪᱤᱞᱤ ᱪᱚ ᱡᱮᱢᱚᱱ ᱞᱚᱪᱟᱭ ᱠᱟᱱ ᱞᱮᱠᱟ ᱛᱟᱭᱚᱢ ᱛᱟᱭᱚᱢ ᱛᱮ, ᱚᱱᱠᱟ ᱠᱚ ᱵᱚᱛᱚᱨ᱾ ᱟᱫᱚ ᱡᱤᱣᱤ ᱨᱮ ᱡᱚᱠᱷᱚᱱ ᱥᱩᱠ ᱵᱟᱠᱚ, ᱜᱚᱡ ᱦᱚᱸᱠᱚ ᱜᱚᱡ ᱵᱟᱲᱟᱭᱮᱱ ᱜᱮᱭᱟ ᱢᱤᱫ ᱵᱟᱨ, ᱛᱟᱦᱚᱞᱮ ᱱᱚᱰᱮ ᱫᱚ ᱜᱚᱜᱚᱡ ᱠᱟᱱᱟ, ᱪᱚᱞᱚ ᱥᱚᱨᱚᱜᱽᱯᱩᱨᱤ ᱵᱚᱱ ᱨᱟᱠᱟᱵᱼᱟ᱾ ᱚᱱᱟ ᱠᱟᱛᱷᱟ ᱞᱮᱠᱟ ᱛᱮᱜᱮ ᱩᱱᱤ ᱟᱬᱜᱚ ᱢᱮᱛᱟᱣ ᱠᱟᱱᱟᱭ, ᱞᱟᱹᱭᱫᱟ, "ᱚᱠᱟ ᱛᱮᱯᱮ ᱪᱟᱞᱟᱜᱼᱟ?" ᱞᱟᱹᱭᱫᱟ, "ᱱᱚᱰᱮ ᱫᱚ ᱡᱤᱣᱤ ᱡᱟᱹᱛᱤ ᱨᱮ ᱥᱩᱠ ᱵᱟᱹᱱᱩᱜ ᱛᱟᱞᱮᱭᱟ, ᱟᱞᱮ ᱫᱚ ᱪᱮᱛᱟᱱ ᱥᱚᱨᱚᱜᱽᱯᱩᱨᱤ ᱞᱮ ᱨᱟᱠᱟᱵᱼᱟ᱾" ᱟᱫᱚ ᱩᱱᱨᱮ ᱢᱮᱛᱟᱣ ᱠᱟᱱᱟᱭ, ᱞᱟᱹᱭᱫᱟ, "ᱵᱟᱝ, ᱟᱯᱮ ᱡᱟ ᱯᱮ ᱫᱟᱭ ᱠᱟᱫᱟ ᱯᱮ, ᱫᱳᱥ ᱠᱟᱫᱟ ᱯᱮ, ᱦᱟᱸᱰᱮ ᱯᱮ ᱨᱟᱠᱟᱵ ᱞᱮᱱᱠᱷᱟᱱ ᱠᱟᱲᱟ ᱞᱮᱠᱟ ᱠᱚ ᱫᱟᱞ ᱯᱮᱭᱟ᱾ ᱪᱚᱞᱚ ᱟᱯᱮ ᱫᱚ ᱱᱚᱣᱟ ᱛᱚᱲᱮ ᱥᱩᱛᱟᱹᱢ ᱱᱟᱴᱣᱟ ᱨᱮ ᱜᱩᱲᱭᱟᱹ ᱯᱮ, ᱟᱨ ᱱᱚᱰᱮ ᱜᱮ ᱦᱟᱸᱜ ᱠᱷᱟᱱ ᱵᱷᱟᱜᱮ ᱛᱮᱯᱮ ᱛᱟᱦᱮᱱᱟ, ᱤᱧ ᱪᱚᱧ ᱞᱟᱹᱭ ᱟᱵᱚᱱᱟ ᱦᱟᱸᱜ ᱠᱷᱟᱱ᱾" ᱟᱫᱚ ᱚᱱᱠᱟ ᱠᱟᱛᱮ ᱡᱷᱚᱛᱚ ᱜᱩᱲᱭᱟᱹ ᱦᱚᱪᱚ ᱠᱮᱫ ᱠᱚᱣᱟ, ᱞᱟᱹᱭᱫᱟᱭ, ᱢᱟᱱᱮ ᱩᱱ ᱥᱚᱢᱚᱭ ᱚᱱᱟ ᱡᱟᱦᱟᱸ ᱢᱟᱹᱡᱷᱤ ᱟᱹᱨᱤ ᱥᱤᱥᱴᱮᱢ, ᱦᱳᱭ, ᱟᱫᱚ ᱦᱳᱭ, ᱚᱸᱰᱮ ᱪᱟᱞᱟᱣᱮᱱ ᱛᱮ ᱟᱫᱚ ᱟᱛᱳ ᱨᱮ ᱢᱮᱛᱟ ᱠᱚ ᱠᱟᱱᱟᱭ, "ᱛᱮᱦᱮᱧ ᱟᱯᱮ ᱛᱟᱞᱟᱨᱮ ᱢᱟᱱᱟᱣ ᱟᱯᱱᱟᱨ ᱥᱮᱬᱟᱭ ᱞᱮᱯᱮ᱾" ᱟᱫᱚ ᱞᱟᱹᱭᱫᱟ, "ᱪᱮᱫ ᱠᱟ ᱛᱮᱞᱮ ᱢᱟᱱᱟᱣᱟ?" "ᱟᱯᱮ ᱛᱟᱞᱟᱨᱮ ᱢᱟᱹᱡᱷᱤ ᱵᱟᱵᱟ, ᱜᱚᱰᱮᱛ ᱵᱟᱵᱟ, ᱱᱟᱭᱠᱮ ᱵᱟᱵᱟ, ᱯᱟᱨᱟᱱᱤᱠ ᱵᱟᱵᱟ, ᱩᱱᱠᱩ ᱯᱳᱭᱞᱳ, ᱡᱚᱜᱽ ᱢᱟᱹᱡᱷᱤ ᱵᱟᱵᱟ, ᱱᱩᱠᱩ ᱛᱮᱭᱟᱨ ᱞᱮᱠᱚ ᱯᱮ᱾" ᱦᱳᱭ, ᱦᱳᱭ᱾ ᱩᱱᱠᱩ ᱯᱩᱱ ᱦᱚᱲ, ᱩᱱᱠᱩ ᱯᱳᱭᱞᱳ ᱛᱮᱭᱟᱨ ᱛᱟᱭᱚᱢ, ᱟᱫᱚ ᱩᱱᱤ ᱢᱟᱹᱡᱷᱤ ᱵᱟᱵᱟ ᱜᱮ ᱦᱟᱸᱜ ᱠᱷᱟᱱ ᱛᱟᱭᱚᱢ ᱛᱮᱫᱚ ᱩᱱᱤ ᱦᱟᱸᱜ ᱠᱷᱟᱱ ᱱᱟᱭᱠᱮ ᱠᱮᱫᱮᱭᱟᱠᱚ ᱦᱟᱸᱜ ᱠᱷᱟᱱ ᱢᱩᱪᱟᱹᱫ ᱨᱮ, ᱡᱮ ᱚᱱᱟ ᱢᱟᱱᱟᱣ ᱟᱯᱱᱟᱨ, ᱡᱮ ᱱᱩᱠᱩ ᱜᱮ ᱟᱛᱳ ᱠᱚ ᱪᱟᱞᱟᱣ, ᱱᱩᱠᱩ ᱡᱟᱦᱟᱸ ᱠᱟᱛᱷᱟ ᱠᱚ ᱨᱚᱲᱟ, ᱡᱩᱠᱛᱤ ᱵᱩᱫᱽᱫᱷᱤ ᱨᱮ ᱡᱟᱦᱟᱸ ᱱᱩᱠᱩᱣᱟᱜ ᱟᱸᱫᱮ ᱛᱮ ᱪᱟᱞᱟᱜᱼᱟ ᱱᱚᱣᱟ ᱟᱛᱳ ᱫᱚ᱾ ᱚᱱᱮ ᱡᱮ ᱢᱟᱱᱟᱣ ᱟᱯᱱᱟᱨ ᱚᱸᱰᱮ ᱦᱤᱞᱳᱜ ᱠᱚ ᱥᱮᱬᱟ ᱠᱮᱫ ᱫᱚ, ᱤᱱᱟᱹ ᱦᱤᱞᱳᱜ ᱠᱷᱚᱱᱟᱜ ᱜᱮ ᱢᱟᱹᱡᱷᱤ ᱜᱚᱰᱮᱛ ᱡᱚᱜᱽ ᱢᱟᱹᱡᱷᱤ ᱯᱟᱨᱟᱱᱤᱠ ᱟᱨ ᱵᱚᱸᱜᱟ ᱵᱩᱨᱩᱜ ᱞᱟᱹᱜᱤᱫ ᱛᱮᱫᱚ ᱚᱱᱟ ᱱᱟᱭᱠᱮ ᱵᱟᱵᱟ ᱟᱨ ᱠᱚ ᱵᱟᱪᱷᱟᱣ ᱠᱮᱫᱮ ᱛᱮ, ᱩᱱᱤ ᱠᱚ ᱢᱟᱹᱡᱷᱤ ᱵᱟᱵᱟ, ᱥᱮᱫᱟᱭ ᱫᱚ ᱢᱟᱹᱡᱷᱤ ᱵᱟᱵᱟ ᱠᱚ ᱱᱟᱭᱠᱮ ᱞᱮᱫᱮ ᱛᱟᱦᱮᱸᱫ᱾ ᱚᱱᱠᱟ ᱠᱟᱛᱮ ᱠᱷᱟᱱ ᱟᱛᱳ ᱚᱲᱟᱜ ᱚᱱᱟ ᱢᱟᱹᱡᱷᱤ ᱟᱹᱨᱤ ᱫᱚ ᱚᱱᱠᱟ ᱠᱟᱛᱮ ᱵᱚᱱ ᱧᱟᱢ ᱠᱟᱫᱟ᱾ ᱚᱠᱚᱭᱟᱜ ᱪᱮᱫ ᱠᱟᱹᱢᱤ ᱛᱟᱠᱚ, ᱤᱱᱟᱹ ᱦᱤᱞᱳᱜ ᱜᱮ ᱞᱤᱴᱟᱹ ᱜᱚᱸᱥᱟᱭ ᱡᱷᱚᱛᱚ ᱞᱟᱹᱭ ᱦᱚᱴᱚᱣᱟᱜ ᱠᱚᱣᱟ ᱠᱷᱟᱱ᱾ ᱚᱱᱟ ᱢᱟᱯᱱᱟ ᱢᱟᱯᱟ ᱡᱚᱠᱷᱚᱱ ᱠᱚ ᱯᱩᱨᱟᱹᱣ ᱠᱮᱫᱟ, ᱩᱱ ᱥᱚᱢᱚᱭ ᱠᱚ ᱵᱚᱸᱜᱟ ᱵᱩᱨᱩᱭᱮᱱᱟ᱾ ᱪᱮᱫ ᱞᱮᱠᱟ ᱠᱟᱛᱮ ᱠᱚ ᱵᱚᱸᱜᱟ ᱵᱩᱨᱩ, ᱫᱮᱠᱮ ᱥᱚᱵᱚᱨ, ᱡᱚᱛᱚ ᱟᱹᱰᱤ ᱠᱟᱛᱷᱟ ᱢᱮᱱᱟᱜᱼᱟ ᱚᱱᱟ ᱫᱚ᱾ ᱟᱪᱪᱷᱟ, ᱟᱪᱪᱷᱟ᱾ ᱦᱮᱸ, ᱤᱱᱠᱟᱹ ᱠᱟᱛᱮ ᱢᱟᱹᱡᱷᱤ ᱟᱹᱨᱤ ᱫᱚ ᱦᱮᱡ ᱟᱠᱟᱱ ᱛᱟᱵᱚᱱᱟ᱾ ᱟᱨ ᱱᱚᱰᱮ ᱫᱚ ᱪᱤᱠᱟᱹᱛᱮ ᱫᱤᱥᱚᱢ ᱯᱟᱨᱜᱟᱱᱟ ᱱᱚᱣᱟ ᱥᱤᱥᱴᱮᱢ ᱨᱤᱱᱤᱡ ᱛᱷᱟᱯᱚᱱᱤᱭᱟᱹ ᱫᱚ ᱦᱩᱭ ᱫᱟᱲᱮᱭᱟᱜᱼᱟ? ᱟᱹᱭᱩᱨ ᱥᱩᱛᱩᱜ ᱦᱩᱭ ᱫᱟᱲᱮᱭᱟᱜᱼᱟᱭ, ᱦᱳᱭ, ᱦᱳᱭ, ᱩᱫᱽᱫᱳᱠᱛᱟᱭ ᱦᱩᱭ ᱫᱟᱲᱮᱭᱟᱜᱼᱟ, ᱴᱷᱤᱠ ᱜᱮᱭᱟ, ᱛᱷᱟᱯᱚᱱᱤᱭᱟᱹ ᱫᱚ ᱪᱤᱠᱟᱹᱛᱮ ᱦᱩᱭᱩᱜᱼᱟ? ᱦᱳᱭ, ᱦᱳᱭ᱾ ᱟᱨ ᱛᱟᱪᱷᱟᱲᱟ ᱯᱳᱭᱞᱳ ᱫᱚ ᱛᱟᱦᱮᱸ ᱠᱟᱱᱟ ᱵᱷᱟᱨᱚᱛ ᱡᱟᱠᱟᱛ ᱢᱟᱹᱡᱷᱤ ᱢᱟᱰᱣᱟ ᱵᱮᱝᱜᱚᱞ ᱨᱮ᱾ ᱟᱪᱪᱷᱟ᱾ ᱟᱨ ᱚᱱᱟ ᱨᱤᱱᱤᱡ ᱩᱫᱽᱫᱳᱠᱛᱟ ᱮᱛᱚᱦᱚᱵ ᱨᱮᱫᱚ ᱢᱟᱰᱣᱟ ᱢᱟᱹᱡᱷᱤ ᱡᱟᱦᱟᱸᱭ ᱛᱟᱦᱮᱸ ᱠᱟᱱ ᱛᱟᱵᱚᱱᱟ, ᱫᱤᱥᱚᱢ ᱢᱟᱹᱡᱷᱤ ᱢᱚᱦᱮᱱᱫᱨᱚ ᱦᱮᱢᱵᱨᱚᱢ, ᱦᱮᱸ, ᱦᱮᱸ᱾ ᱩᱱᱤᱜᱮ ᱞᱟᱹᱭ ᱦᱚᱴᱚ ᱠᱟᱜ ᱛᱟᱦᱮᱸᱫ᱾ ᱩᱱ ᱥᱚᱢᱚᱭ ᱟᱹᱰᱤ ᱦᱚᱲ ᱠᱚ ᱠᱩᱞᱤᱭᱮ ᱛᱟᱦᱮᱸᱫ, ᱢᱟᱱᱮ ᱢᱮᱛᱟᱭ ᱛᱟᱦᱮᱸᱫ ᱠᱚ ᱡᱮ, "ᱟᱪᱪᱷᱟ, ᱢᱟᱹᱡᱷᱤ ᱵᱟᱵᱟ, ᱛᱮᱦᱮᱧ ᱱᱚᱣᱟ ᱵᱷᱟᱨᱚᱛ ᱡᱟᱠᱟᱛ ᱢᱟᱹᱡᱷᱤ ᱢᱟᱰᱣᱟ ᱡᱟᱦᱟᱸ ᱢᱟᱰᱣᱟ ᱢᱟᱹᱡᱷᱤ ᱠᱟᱱᱟ, ᱛᱟᱦᱚᱞᱮ ᱜᱚᱴᱟ ᱜᱮ ᱠᱤ ᱢᱟᱹᱡᱷᱤ ᱠᱚ ᱛᱮᱭᱟᱨᱚᱜᱼᱟ?" ᱟᱫᱚ ᱞᱟᱹᱭᱫᱟ, "ᱵᱟᱝ, ᱛᱮᱦᱮᱧ ᱱᱚᱣᱟ ᱢᱟᱹᱡᱷᱤ ᱢᱟᱰᱣᱟ ᱡᱟᱦᱟᱸ ᱛᱮᱭᱟᱨ ᱟᱠᱟᱱᱟ, ᱱᱚᱣᱟ ᱫᱚ ᱮᱰᱦᱚᱠ ᱵᱚᱰᱤ ᱠᱟᱱᱟ᱾ ᱟᱪᱪᱷᱟ, ᱟᱪᱪᱷᱟ᱾ ᱱᱚᱣᱟ ᱫᱤᱥᱚᱢ ᱨᱮ, ᱵᱷᱟᱨᱚᱛ ᱵᱚᱨᱥᱚ ᱨᱮ, ᱥᱤᱧᱚᱛ ᱫᱤᱥᱚᱢ ᱨᱮ ᱥᱟᱶᱛᱟ ᱠᱟᱴᱷᱟᱢᱳ ᱨᱟᱹᱯᱩᱫ ᱡᱷᱤᱸᱜᱚᱲ ᱡᱷᱚᱸᱜᱚᱲ ᱪᱟᱵᱟ ᱟᱠᱟᱱᱟ᱾ ᱱᱚᱜᱼᱚᱭ ᱯᱤᱲ ᱠᱚ, ᱢᱩᱞᱩᱠ ᱠᱚ, ᱫᱮᱥ ᱠᱚ, ᱫᱤᱥᱚᱢ ᱠᱚ, ᱱᱚᱣᱟ ᱨᱮ ᱛᱷᱚᱠ ᱨᱮᱱ ᱠᱟᱴᱷᱟᱢᱳ ᱠᱚ ᱡᱷᱚᱛᱚ ᱡᱩᱫᱤ ᱴᱷᱤᱠ ᱴᱷᱤᱠ ᱯᱟᱨᱜᱟᱱᱟ ᱠᱚᱠᱚ ᱛᱤᱸᱜᱩ ᱵᱮᱨᱮᱫ ᱥᱟᱹᱛ ᱞᱮᱱᱠᱷᱟᱱ, ᱱᱚᱣᱟ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ, ᱵᱷᱟᱨᱚᱛ ᱡᱟᱠᱟᱛ ᱢᱟᱹᱡᱷᱤ ᱢᱟᱰᱣᱟ ᱧᱩᱛᱩᱢ ᱫᱚ ᱵᱟᱝ ᱛᱟᱦᱮᱱᱟ, ᱚᱱᱟ ᱫᱚ ᱪᱷᱟᱱᱚᱜᱼᱟ᱾ ᱟᱪᱪᱷᱟ, ᱟᱪᱪᱷᱟ᱾ ᱩᱱ ᱫᱚ ᱟᱨᱚ ᱱᱟᱣᱟ ᱠᱟᱨᱛᱮ ᱧᱩᱛᱩᱢ ᱫᱚ ᱟᱹᱨᱩᱜᱼᱟ᱾ ᱟᱫᱚ ᱯᱟᱞᱮᱱ ᱚᱱᱠᱟ ᱞᱮᱠᱟ ᱠᱟᱛᱮ ᱜᱮ ᱦᱮᱸ, ᱚᱱᱟ ᱦᱮᱱᱰᱵᱤᱞ ᱠᱚ ᱪᱷᱟᱯᱟ ᱞᱮᱫ ᱛᱟᱦᱮᱸᱫ᱾ ᱟᱫᱚ ᱚᱱᱠᱟ ᱞᱮᱠᱟ ᱠᱟᱛᱮ ᱯᱟᱞᱮᱱ ᱛᱟᱭᱚᱢ ᱛᱮᱫᱚ ᱚᱱᱟ ᱡᱚᱠᱷᱚᱱ ᱠᱷᱚᱱ ᱡᱚᱛᱚ ᱠᱚ ᱠᱟᱹᱢᱤ ᱞᱟᱹᱜᱤᱫᱚᱜ ᱠᱟᱱᱟ, ᱦᱮᱸ᱾ ᱛᱟᱦᱚᱞᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱫᱚ ᱦᱮᱡ ᱮᱱᱟ ᱯᱟᱞᱮᱱ᱾ ᱦᱮᱸ, ᱦᱮᱸ, ᱚᱱᱠᱟ ᱞᱮᱠᱟ ᱠᱟᱛᱮ ᱦᱮᱡ ᱟᱠᱟᱱᱟ᱾ ᱟᱫᱚ ᱩᱱ ᱥᱚᱢᱚᱭ ᱚᱱᱟ ᱦᱮᱱᱰᱵᱤᱞ ᱡᱚᱠᱷᱚᱱ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱦᱮᱡ ᱮᱱᱟ, ᱩᱱ ᱥᱚᱢᱚᱭ ᱚᱱᱟ ᱢᱟᱨᱮ ᱫᱤᱥᱚᱢ ᱜᱚᱰᱮᱛ ᱴᱷᱮᱱ ᱜᱮ ᱛᱟᱦᱮᱸ ᱠᱟᱱᱟ, ᱚᱱᱟ ᱦᱮᱱᱰᱵᱤᱞ ᱯᱟᱲᱦᱟᱣ ᱠᱟᱛᱮᱧ ᱧᱮᱞ ᱠᱮᱜᱼᱟ᱾ ᱟᱪᱪᱷᱟ᱾ ᱟᱫᱚᱧ ᱧᱮᱞ ᱮᱫᱟ ᱮᱠᱫᱚᱢ ᱥᱟᱹᱨᱤ ᱠᱟᱱ ᱫᱚ᱾ ᱟᱪᱪᱷᱟ, ᱦᱮᱸ, ᱢᱟᱱᱮ ᱤᱱᱟᱹ ᱦᱤᱞᱳᱜ ᱤᱧ ᱧᱮᱞ ᱠᱮᱫᱟ ᱟᱨᱠᱤ᱾ ᱢᱟᱱᱮ ᱢᱟᱹᱡᱷᱤ ᱢᱟᱰᱣᱟ ᱠᱷᱚᱱ ᱡᱟᱦᱟᱸ ᱞᱮᱠᱟᱛᱮ ᱵᱟᱹᱭ ᱵᱟᱹᱭ ᱛᱮ ᱢᱟᱹᱡᱷᱤ ᱯᱟᱨᱜᱟᱱᱟ ᱢᱚᱦᱚᱞ ᱨᱮ ᱦᱮᱡ ᱮᱱᱟ, ᱤᱱᱟᱹ, ᱦᱳᱭ, ᱦᱳᱭ᱾ ᱤᱱᱟᱹ ᱦᱤᱞᱳᱜ ᱜᱮ ᱚᱱᱟ ᱫᱚ ᱦᱮᱱᱰᱵᱤᱞ ᱫᱚᱧ ᱧᱮᱞ ᱠᱮᱜᱼᱟ᱾ ᱟᱫᱚ ᱚᱱᱟ ᱫᱚ ᱠᱷᱟᱱ ᱩᱱᱤ ᱜᱚᱰᱮᱛ ᱵᱟᱵᱟ ᱴᱷᱮᱱ ᱜᱮ ᱢᱮᱱᱟᱜ ᱜᱮᱭᱟ, ᱦᱚᱭᱛᱳ ᱯᱟᱞᱮᱱ ᱧᱟᱢᱚᱜ ᱜᱮ ᱪᱚ᱾ ᱦᱳᱭ᱾ ᱟᱪᱪᱷᱟ, ᱚᱱᱟ ᱡᱟᱦᱟᱸ ᱞᱮᱠᱟ ᱱᱚᱜᱼᱚᱭ ᱡᱮᱢᱚᱱ ᱟᱵᱚ ᱵᱚᱸᱜᱟ ᱵᱩᱨᱩ ᱮᱢ ᱡᱤᱱᱤᱥ, ᱵᱟᱝ ᱵᱚᱸᱜᱟ ᱵᱩᱨᱩ ᱡᱟᱦᱟᱸ ᱞᱮᱠᱟ ᱠᱚ ᱥᱮᱬᱟ ᱵᱟᱝ, ᱱᱚᱣᱟ ᱨᱮᱡᱤᱥᱴᱨᱮᱥᱚᱱ ᱵᱟᱠᱷᱨᱟ ᱨᱮᱱᱟᱜ ᱠᱟᱛᱷᱟ᱾ ᱚᱱᱟ ᱠᱟᱛᱷᱟ ᱜᱤᱧ ᱞᱟᱹᱭᱫᱟ᱾ ᱦᱮᱸ᱾ ᱡᱟᱦᱟᱸ ᱞᱮᱠᱟ ᱠᱚ ᱮᱢ ᱦᱚᱴᱚᱣᱟᱜ ᱵᱚᱱᱟ, ᱵᱚᱸᱜᱟ ᱵᱩᱨᱩ ᱠᱚ ᱮᱢ ᱦᱚᱴᱚᱣᱟᱜ ᱵᱚᱱᱟ, ᱵᱚᱸᱜᱟ ᱵᱩᱨᱩᱣᱟᱜ ᱮᱢ ᱪᱟᱞ ᱡᱤᱱᱤᱥ ᱠᱟᱱᱟ, ᱡᱟᱦᱟᱸ ᱫᱚ ᱟᱵᱚ ᱟᱵᱚ ᱛᱮᱫᱚ ᱵᱟᱵᱚᱱ ᱫᱟᱲᱮ ᱠᱮᱭᱟ᱾ ᱵᱟᱝ᱾ ᱢᱮᱱᱠᱷᱟᱱ ᱚᱱᱟ ᱡᱤᱱᱤᱥ ᱛᱮᱦᱮᱧ ᱡᱩᱫᱤ ᱨᱮᱡᱤᱥᱴᱨᱮᱥᱚᱱᱚᱜᱼᱟ, ᱵᱟᱝ ᱢᱤᱫᱴᱟᱝ ᱥᱟᱫᱷᱤᱱᱚᱛᱟ ᱯᱚᱨᱮ ᱡᱟᱦᱟᱸ ᱨᱮᱡᱤᱥᱴᱨᱮᱥᱚᱱ ᱨᱮᱱᱟᱜ ᱡᱟᱦᱟᱸ ᱵᱟᱭᱞᱚ ᱠᱚ ᱵᱟᱝ ᱥᱤᱥᱴᱮᱢ ᱠᱚ ᱡᱟᱦᱟᱸ ᱦᱮᱡ ᱟᱠᱟᱱᱟ, ᱱᱚᱣᱟ ᱡᱩᱫᱤ ᱟᱵᱚ ᱢᱤᱫᱴᱟᱝ ᱨᱮᱡᱤᱥᱴᱟᱨ ᱢᱤᱫᱴᱟᱝ ᱥᱚᱝᱥᱛᱷᱟ ᱨᱮᱵᱚᱱ ᱟᱹᱜᱩᱭᱟ, ᱥᱮ ᱢᱤᱫᱴᱟᱝ ᱠᱞᱟᱵᱽ ᱨᱮᱱᱟᱜ ᱡᱟᱦᱟᱸ ᱨᱮᱡᱤᱥᱴᱨᱮᱥᱚᱱ ᱮᱠᱴ, 1961 ᱨᱮᱱᱟᱜ ᱡᱟᱦᱟᱸ ᱨᱮᱡᱤᱥᱴᱨᱮᱥᱚᱱ ᱮᱠᱴ, ᱱᱚᱣᱟ ᱞᱮᱠᱟᱛᱮ ᱡᱩᱫᱤ ᱵᱚᱱ ᱮᱰᱟ, ᱡᱟᱦᱟᱸ ᱵᱚᱸᱜᱟ ᱵᱩᱨᱩᱣᱟᱜ ᱮᱢ ᱡᱤᱱᱤᱥ, ᱱᱚᱣᱟ ᱢᱟᱱᱮ ᱚᱱᱟ ᱥᱟᱶ ᱛᱮᱵᱚᱱ ᱠᱟᱹᱢᱤ ᱫᱟᱲᱮᱭᱟᱜᱼᱟ ᱠᱤ ᱛᱩᱞᱟᱹ ᱡᱚᱠᱷᱟ ᱠᱟᱛᱮ? ᱵᱟᱝ, ᱵᱟᱝ, ᱱᱚᱰᱮ ᱫᱚ ᱚᱱᱟ ᱫᱚ ᱵᱟᱝ ᱥᱚᱢᱵᱷᱚᱵᱚᱜᱼᱟ᱾ ᱱᱚᱣᱟ ᱫᱚ ᱡᱟᱹᱛᱤᱭᱟᱹᱨᱤ ᱡᱩᱫᱤᱭᱳ ᱠᱚᱨᱟᱣ ᱟᱠᱟᱫ ᱨᱮᱦᱚᱸ ᱠᱤᱱ, ᱩᱱᱤ ᱫᱤᱥᱚᱢ ᱢᱟᱹᱡᱷᱤ ᱵᱟᱵᱟ ᱩᱱ ᱥᱚᱢᱚᱭ ᱠᱚ ᱠᱩᱞᱤ ᱞᱮᱫᱮ ᱛᱟᱦᱮᱸᱫ ᱟᱵᱚᱨᱮᱱ ᱜᱟᱹᱠᱷᱩᱲᱤᱭᱟᱹ ᱠᱚ, ᱡᱮ ᱱᱚᱣᱟ ᱟᱵᱚ ᱨᱮᱡᱤᱥᱴᱨᱮᱥᱚᱱ ᱱᱚᱣᱟ ᱟᱥᱮᱠᱟ ᱞᱮᱠᱟ ᱜᱟᱱᱚᱜᱼᱟ ᱥᱮ ᱵᱟᱝ? ᱢᱟᱱᱮ ᱟᱹᱣᱨᱤ ᱨᱮᱡᱤᱥᱴᱨᱮᱥᱚᱱ᱾ ᱦᱳᱭ, ᱦᱳᱭ᱾ ᱟᱫᱚ ᱩᱱᱨᱮ ᱞᱟᱹᱭ ᱠᱮᱫᱟᱭ, "ᱵᱟᱝ, ᱱᱚᱣᱟ ᱫᱚ ᱵᱟᱵᱚᱱ ᱨᱮᱡᱤᱥᱴᱨᱮᱥᱚᱱᱟ᱾ ᱵᱷᱟᱨᱚᱛ ᱵᱚᱨᱥᱚ ᱨᱮᱱᱟᱜ ᱥᱚᱝᱵᱤᱫᱷᱟᱱ ᱠᱷᱚᱱᱟᱜ ᱦᱚᱸ," ᱞᱟᱹᱭᱫᱟᱭ, "ᱮᱠᱢᱟᱛᱨᱚ ᱵᱨᱤᱴᱮᱱ ᱨᱮ ᱱᱚᱣᱟ ᱚᱞᱤᱠᱷᱤᱛᱚ ᱥᱚᱝᱵᱤᱫᱷᱟᱱ ᱫᱚ ᱵᱨᱤᱴᱮᱱ ᱨᱮ ᱢᱮᱱᱟᱜ ᱟᱠᱟᱫᱟ᱾ ᱡᱮ ᱱᱚᱣᱟ ᱡᱟᱦᱟᱸ ᱟᱵᱚᱣᱟᱜ ᱚᱞᱤᱠᱷᱤᱛᱚ ᱥᱚᱝᱵᱤᱫᱷᱟᱱ, ᱟᱵᱚᱣᱟᱜ ᱠᱷᱮᱨᱣᱟᱞ ᱥᱟᱶᱛᱟ ᱨᱮᱱᱟᱜ ᱟᱹᱱ ᱟᱹᱨᱤ, ᱞᱟᱹᱭᱫᱟ, ᱱᱚᱣᱟ ᱫᱚ ᱟᱵᱚ ᱫᱚ ᱵᱟᱵᱚᱱ ᱨᱮᱡᱤᱥᱴᱨᱮᱥᱚᱱᱟ ᱛᱤᱥ ᱦᱚᱸ᱾ ᱟᱨ ᱱᱚᱣᱟ ᱫᱚ ᱨᱮᱡᱤᱥᱴᱨᱮᱥᱚᱱ ᱵᱟᱵᱚᱱ ᱠᱚᱨᱟᱣᱟ, ᱪᱮᱫᱟᱜ ᱥᱮ ᱚᱱᱟ ᱠᱷᱚᱱᱟᱜ, ᱱᱚᱣᱟ ᱵᱷᱟᱨᱚᱛ ᱵᱚᱨᱥᱚ ᱨᱮᱱᱟᱜ ᱥᱚᱝᱵᱤᱫᱷᱟᱱ ᱠᱷᱚᱱᱟᱜ ᱦᱚᱸ ᱟᱹᱰᱤ ᱪᱮᱛᱟᱱ ᱨᱮ ᱟᱨ ᱞᱟᱯᱷᱟᱝ ᱨᱮ ᱛᱟᱦᱚᱞᱮ ᱟᱵᱚ᱾ ᱱᱚᱣᱟ ᱜᱮ ᱠᱤ ᱡᱟᱦᱟᱸ ᱚᱱᱟ ᱡᱟᱦᱟᱸ ᱯᱷᱤᱯᱛᱷ ᱥᱤᱰᱩᱞ ᱨᱮᱱᱟᱜ ᱤᱭᱟᱹ ᱨᱮ ᱦᱤᱡᱩᱜ ᱠᱟᱱᱟ? ᱦᱮᱸ, ᱦᱮᱸ, ᱦᱮᱸ᱾ ᱟᱪᱪᱷᱟ, ᱛᱟᱦᱚᱞᱮ ᱡᱩᱫᱤ ᱱᱚᱜᱼᱚᱭ ᱡᱮ ᱟᱹᱰᱤ ᱟᱭᱢᱟ ᱚᱠᱛᱚ ᱨᱮ ᱟᱵᱚ ᱯᱷᱤᱯᱛᱷ ᱥᱤᱰᱩᱞ ᱨᱮᱱᱟᱜ ᱵᱚᱱ ᱫᱟᱹᱵᱤᱭ ᱫᱟᱵᱚᱱ, ᱦᱮᱸ᱾ ᱟᱫᱚ ᱡᱩᱫᱤ ᱟᱵᱚ ᱵᱚᱱ ᱨᱮᱡᱤᱥᱴᱨᱮᱥᱚᱱ ᱠᱮᱫᱟ, ᱢᱟᱹᱡᱷᱤ ᱟᱹᱨᱤ ᱥᱤᱥᱴᱮᱢ ᱠᱚ, ᱢᱟᱱᱮ ᱢᱟᱹᱡᱷᱤ, ᱮᱠᱪᱩᱭᱮᱞᱤ ᱟᱨ ᱢᱤᱫᱴᱟᱝ ᱢᱟᱨᱟᱝ ᱠᱟᱛᱷᱟ ᱦᱩᱭᱩᱜ ᱠᱟᱱᱟ, ᱡᱚᱠᱷᱚᱱ ᱠᱷᱚᱱ ᱵᱚᱱ ᱨᱮᱡᱤᱥᱴᱨᱮᱥᱚᱱ ᱫᱟᱵᱚᱱ, ᱨᱮᱡᱤᱥᱴᱨᱮᱥᱚᱱ ᱯᱚᱨᱮ ᱠᱤ ᱟᱵᱚ ᱯᱟᱨᱜᱟᱱᱟ ᱢᱮᱱᱛᱮ ᱵᱚᱱ ᱪᱷᱟᱹᱴᱭᱟᱹᱨ ᱫᱟᱲᱮᱭᱟᱜᱼᱟ ᱥᱮ ᱢᱟᱹᱡᱷᱤ ᱞᱮᱠᱟᱛᱮ ᱵᱚᱱ ᱵᱟᱝ, ᱵᱟᱝ, ᱱᱚᱰᱮ ᱫᱚ, ᱚᱸᱰᱮ, ᱢᱟᱱᱮ, ᱚᱱᱟ ᱫᱚ ᱚᱱᱠᱟ ᱩᱛᱟᱹᱨ ᱫᱚ ᱵᱟᱝ, ᱨᱮᱡᱤᱥᱴᱨᱮᱥᱚᱱ ᱫᱷᱟᱹᱵᱤᱡ ᱫᱚ, ᱱᱚᱣᱟ ᱫᱚ, ᱱᱚᱰᱮ ᱫᱚ ᱦᱩᱭᱩᱜ ᱠᱟᱱᱟ, ᱱᱚᱣᱟ ᱡᱟᱦᱟᱸ ᱟᱵᱚᱣᱟᱜ ᱢᱟᱹᱡᱷᱤ ᱟᱹᱨᱤ ᱫᱚ, ᱨᱮᱡᱤᱥᱴᱨᱮᱥᱚᱱ ᱛᱮᱫ ᱫᱚ ᱵᱟᱭ ᱜᱟᱱᱚᱜᱼᱟ ᱚᱱᱟ ᱫᱚ᱾ ᱦᱳᱭ᱾ ᱪᱮᱫᱟᱜ ᱵᱟᱭ ᱜᱟᱱᱚᱜᱼᱟ? ᱱᱚᱰᱮ ᱫᱚ ᱟᱵᱚ ᱫᱚ ᱵᱚᱪᱷᱚᱨ ᱵᱚᱪᱷᱚᱨ ᱨᱮ ᱟᱵᱚ ᱫᱚ ᱯᱟᱞᱴᱟᱣ ᱨᱮᱱᱟᱜ ᱠᱟᱛᱷᱟ ᱢᱮᱱᱟᱜ ᱛᱟᱵᱚᱱᱟ, ᱵᱟᱪᱷᱚᱱ ᱟᱹᱨᱩ᱾ ᱦᱳᱭ᱾ ᱟᱫᱚ ᱱᱚᱰᱮ ᱡᱩᱫᱤᱢ ᱤᱭᱟᱹᱭᱟ, ᱨᱮᱡᱤᱥᱴᱨᱮᱥᱚᱱᱟ, ᱱᱚᱰᱮ ᱢᱟ ᱮᱠᱱᱟᱭᱚᱠ ᱛᱚᱱᱛᱨᱚ ᱪᱟᱞᱟᱜ᱾ ᱟᱪᱪᱷᱟ᱾ ᱟᱨ ᱛᱟᱪᱷᱟᱲᱟ ᱱᱚᱰᱮ ᱫᱚ ᱨᱮᱡᱤᱥᱴᱨᱮᱥᱚᱱ ᱠᱟᱛᱮ ᱛᱮᱦᱮᱧ ᱥᱟᱱᱛᱟᱲ ᱵᱟᱠᱚ ᱵᱮᱵᱚᱦᱟᱨ ᱫᱟᱲᱮᱭᱟᱜᱼᱟ, ᱱᱚᱣᱟ ᱠᱟᱛᱷᱟ ᱱᱚᱰᱮ ᱫᱚ ᱠᱷᱟᱱ ᱩᱱᱤ ᱡᱮᱢᱚᱱ ᱫᱟᱹᱵᱤ ᱠᱮᱫᱟ ᱡᱮ ᱱᱚᱣᱟ ᱞᱳᱜᱳ ᱵᱟᱯᱮ ᱵᱮᱵᱚᱦᱟᱨ ᱫᱟᱲᱮᱭᱟᱜᱼᱟ, ᱮᱠᱫᱚᱢ᱾ ᱚᱱᱟ ᱫᱚ ᱵᱮᱜᱽᱲᱟᱣ ᱮᱱᱟ ᱥᱮ? ᱦᱳᱭ, ᱦᱳᱭ, ᱦᱳᱭ᱾ ᱦᱮᱸ, ᱱᱚᱣᱟ ᱫᱚ ᱠᱚᱠᱷᱚᱱᱳ ᱩᱪᱤᱛ ᱵᱟᱝ ᱠᱟᱱᱟ᱾ ᱦᱳᱭ, ᱦᱳᱭ᱾ ᱱᱚᱣᱟ ᱫᱚ ᱟᱹᱰᱤ ᱢᱟᱨᱟᱝ, ᱢᱟᱱᱮ, ᱠᱟᱹᱭ ᱠᱟᱱᱟ᱾ ᱪᱮᱫᱟᱜ ᱥᱮ ᱥᱟᱱᱛᱟᱲ ᱡᱟᱹᱛ ᱠᱚ ᱥᱟᱥᱟᱝ ᱵᱟᱭ ᱫᱟᱲᱮ ᱫᱟᱲᱮᱭᱟᱜᱼᱟ, ᱦᱳᱭ, ᱦᱳᱭ᱾ ᱥᱟᱱᱛᱟᱲ ᱡᱟᱹᱛ ᱢᱤᱫᱴᱮᱱ ᱟᱭᱟᱜ ᱞᱳᱜᱳ ᱵᱟᱭ ᱵᱮᱵᱚᱦᱟᱨ ᱫᱟᱲᱮᱭᱟᱜᱼᱟ, ᱢᱤᱫᱴᱮᱱ ᱥᱤᱥᱴᱮᱢ ᱟᱵᱚᱣᱟᱜ ᱡᱟᱹᱛᱤᱭᱟᱹᱨᱤ ᱢᱟᱹᱡᱷᱤᱭᱟᱹᱨᱤ ᱵᱮᱵᱚᱥᱛᱷᱟᱯᱚᱱᱟ ᱞᱮᱠᱟ ᱛᱮᱫᱚ ᱚᱸᱰᱮ ᱫᱚ ᱡᱷᱚᱛᱚ ᱜᱮᱠᱚ ᱫᱟᱲᱮᱭᱟᱜᱼᱟ᱾ ᱟᱫᱚ ᱵᱟᱝ, ᱟᱫᱚ ᱱᱚᱰᱮ ᱦᱚᱸ ᱢᱤᱫᱴᱮᱱ ᱦᱟᱹᱴᱤᱧ ᱢᱮᱱᱟᱜ ᱟᱠᱟᱫᱟ, ᱟᱪᱪᱷᱟ, ᱟᱪᱪᱷᱟ᱾ ᱡᱮ ᱢᱟᱹᱡᱷᱤ ᱟᱹᱨᱤ ᱞᱮᱠᱟᱛᱮ ᱯᱳᱨᱴᱯᱷᱳᱞᱤᱭᱳ ᱨᱮ ᱡᱟᱦᱟᱸᱭ ᱚᱠᱚᱭ ᱠᱚᱫᱚ ᱚᱠᱟ ᱞᱮᱠᱟ ᱵᱚᱱ ᱫᱟᱲᱮᱭᱟᱜᱼᱟ, ᱱᱚᱣᱟ ᱢᱤᱫᱴᱮᱱ ᱵᱚᱨᱚᱝ ᱠᱟᱛᱷᱟ ᱢᱮᱱᱟᱜᱼᱟ᱾ ᱛᱚᱵᱮ ᱱᱚᱣᱟ ᱦᱚᱸ ᱛᱟᱭᱚᱢ ᱫᱟᱨᱟᱢ ᱨᱮᱫᱚ ᱦᱚᱭᱛᱳ ᱟᱵᱚᱨᱮᱱ ᱯᱟᱨᱜᱟᱱᱟ ᱵᱟᱵᱟ ᱠᱚ ᱜᱚᱴᱟᱭ ᱛᱟᱵᱚᱱᱟ᱾ ᱛᱚ ᱱᱤᱛᱚᱜ ᱫᱷᱟᱹᱵᱤᱡ ᱛᱮᱫᱚ ᱠᱷᱟᱱ ᱟᱹᱣᱨᱤ ᱚᱱᱠᱟ ᱵᱟᱠᱚ ᱤᱭᱟᱹ ᱫᱟᱲᱮᱭᱟᱜᱼᱟ, ᱠᱟᱨᱚᱱ ᱡᱷᱚᱛᱚ ᱜᱮᱵᱚᱱ ᱥᱟᱥᱟᱝ ᱫᱟᱲᱮᱭᱟᱜ ᱠᱟᱱᱟ ᱛᱚ᱾ ᱚᱠᱚᱭ ᱠᱚᱫᱚ ᱥᱟᱥᱟᱝ ᱫᱟᱲᱤ, ᱚᱠᱚᱭ ᱫᱚ ᱯᱩᱸᱰ ᱫᱟᱲᱤ, ᱱᱚᱣᱟ ᱨᱮᱱᱟᱜ ᱦᱚᱸ ᱢᱤᱫᱴᱮᱱ ᱦᱟᱹᱴᱤᱧ ᱢᱤᱫᱴᱮᱱ ᱢᱮᱱᱟᱜ ᱟᱠᱟᱫ ᱜᱮᱭᱟ᱾ ᱟᱹᱜᱤᱞ ᱦᱟᱯᱲᱟᱢ ᱠᱚᱫᱚ ᱦᱟᱸᱜ ᱠᱷᱟᱱ ᱱᱚᱣᱟ ᱥᱟᱥᱟᱝ ᱫᱟᱲᱤ ᱫᱚ ᱛᱤᱥ ᱠᱷᱚᱱᱟᱜ ᱮᱛᱚᱦᱚᱵ ᱟᱠᱟᱱᱟ? ᱞᱟᱦᱟ ᱛᱮᱫᱚ ᱵᱟᱝ ᱛᱟᱦᱮᱸ ᱠᱟᱱᱟ ᱛᱚ᱾ ᱦᱳᱭ, ᱦᱳᱭ᱾ ᱱᱚᱣᱟ ᱫᱚ ᱫᱤᱥᱚᱢ ᱢᱟᱹᱡᱷᱤ ᱢᱚᱦᱮᱱᱫᱨᱚ ᱦᱮᱢᱵᱨᱚᱢ ᱵᱟᱹᱵᱩ ᱡᱚᱠᱷᱚᱡ ᱛᱟᱦᱮᱸ ᱠᱟᱱᱟᱭ, ᱡᱚᱠᱷᱚᱡ ᱢᱟᱹᱡᱷᱤ ᱢᱟᱰᱣᱟ, ᱡᱚᱠᱷᱚᱡ ᱵᱷᱟᱨᱚᱛ ᱡᱟᱠᱟᱛ ᱢᱟᱹᱡᱷᱤ ᱢᱟᱰᱣᱟ ᱠᱚ ᱵᱮᱨᱮᱫ ᱠᱮᱫᱟ, ᱡᱚᱛᱚ ᱴᱩᱠᱩ ᱟᱸᱡᱚᱢ ᱵᱟᱰᱟᱭ ᱛᱤᱭᱳᱜ ᱢᱮᱱᱟᱜ ᱟᱠᱟᱫᱟ, ᱦᱳᱭ᱾ ᱟᱵᱚᱨᱮᱱ ᱥᱮᱬᱟ ᱜᱟᱹᱠᱷᱩᱲᱤᱭᱟᱹ ᱢᱟᱨᱮ ᱫᱤᱥᱚᱢ ᱜᱚᱰᱮᱛ ᱵᱟᱵᱟ ᱴᱷᱮᱱ ᱠᱷᱚᱱᱟᱜ ᱟᱸᱡᱚᱢ ᱟᱠᱟᱱ, ᱥᱤᱛᱟᱹᱨᱟᱢ ᱢᱩᱨᱢᱩ, ᱩᱱᱤ ᱴᱷᱮᱱ ᱠᱷᱚᱱᱟᱜ ᱵᱟᱰᱟᱭ ᱠᱟᱱᱟ ᱡᱮ ᱱᱚᱣᱟ ᱫᱚ ᱩᱱ ᱦᱤᱞᱳᱜ ᱠᱷᱚᱱᱟᱜ ᱜᱮ᱾ ᱟᱨ ᱟᱞᱮᱨᱮᱱ ᱡᱟᱦᱟᱸᱭ ᱤᱧ ᱱᱚᱨᱥᱤᱝ ᱫᱟ ᱛᱟᱦᱮᱸ ᱠᱟᱱᱟᱭ, ᱵᱚᱸᱜᱟ ᱟᱠᱟᱱᱟᱭ, ᱩᱱᱤ ᱦᱚᱸᱧ ᱟᱸᱡᱚᱢ ᱟᱠᱟᱫᱮᱭᱟ᱾ ᱡᱮ ᱚᱱᱟ ᱫᱚ ᱤᱱᱟᱹ ᱦᱤᱞᱳᱜ ᱠᱷᱚᱱ ᱜᱮ ᱥᱟᱥᱟᱝ ᱫᱟᱲᱦᱤ ᱫᱚ ᱮᱛᱚᱦᱚᱵ ᱟᱠᱟᱱᱟ᱾ ᱟᱪᱪᱷᱟ, ᱚᱸᱰᱮ ᱟᱨ ᱢᱤᱫᱴᱟᱝ ᱠᱟᱛᱷᱟ, ᱡᱩᱫᱤ ᱱᱚᱜᱼᱚᱭ ᱡᱟᱦᱟᱸ ᱞᱮᱠᱟ ᱞᱳᱜᱳ ᱨᱮᱱᱟᱜ ᱠᱟᱛᱷᱟᱢ ᱨᱟᱠᱟᱵ ᱠᱮᱫᱟ, ᱛᱮᱦᱮᱧ ᱡᱟᱦᱟᱸ ᱞᱮᱠᱟ ᱠᱤᱪᱷᱩ ᱫᱤᱱ ᱞᱟᱦᱟᱨᱮ ᱡᱟᱦᱟᱸ ᱞᱮᱠᱟ ᱥᱳᱥᱟᱞ ᱢᱤᱰᱤᱭᱟ ᱛᱟᱞᱟᱛᱮ ᱵᱟᱲᱟᱭᱮᱱᱟ ᱡᱮ ᱤᱧᱟᱹᱜ ᱞᱳᱜᱳ ᱵᱮᱵᱚᱦᱟᱨ ᱵᱟᱝ ᱜᱟᱱᱚᱜᱼᱟ, ᱤᱧᱟᱹᱜ ᱧᱩᱛᱩᱢ ᱵᱮᱵᱚᱦᱟᱨ ᱵᱟᱝ ᱜᱟᱱᱚᱜᱼᱟ, ᱛᱟᱦᱚᱞᱮ ᱨᱮᱡᱤᱥᱴᱨᱮᱥᱚᱱ ᱛᱟᱞᱟᱛᱮ ᱡᱩᱫᱤ ᱱᱩᱠᱩ ᱢᱟᱹᱡᱷᱤ ᱟᱹᱨᱤ ᱥᱤᱥᱴᱮᱢ ᱛᱮᱠᱚ ᱠᱟᱹᱢᱤᱭᱟᱠᱚ, ᱠᱟᱛᱷᱟ ᱨᱮᱱᱟᱜ ᱥᱟᱵ ᱦᱩᱭᱱᱟ, ᱡᱩᱫᱤ ᱠᱟᱹᱢᱤᱭᱟᱠᱚ, ᱛᱟᱦᱚᱞᱮ ᱯᱚᱨᱚᱵᱚᱨᱛᱤ ᱱᱤᱭᱟᱹ ᱠᱟᱛᱷᱟ ᱫᱚ ᱦᱮᱡ ᱫᱟᱲᱮᱭᱟᱜᱼᱟ, ᱤᱧᱟᱹᱜ ᱢᱟᱱᱮ ᱢᱟᱹᱡᱷᱤ ᱟᱹᱨᱤ ᱥᱤᱥᱴᱮᱢ ᱛᱮ ᱟᱯᱮ ᱵᱟᱯᱮ ᱠᱟᱹᱢᱤ ᱫᱟᱲᱮᱭᱟᱜᱼᱟ᱾ ᱦᱚᱸ, ᱟᱡ ᱫᱚ ᱱᱤᱛᱚᱜ ᱫᱚ ᱞᱟᱹᱭ ᱫᱟᱲᱮᱭᱟᱜ ᱜᱮᱭᱟ, ᱠᱤᱱᱛᱩ ᱫᱤᱥᱚᱢ ᱦᱚᱲ ᱠᱤ ᱚᱱᱟ ᱠᱚ ᱵᱟᱛᱟᱣᱟ? ᱵᱟᱠᱚ ᱵᱟᱛᱟᱣᱟ, ᱦᱳᱭ, ᱵᱟᱠᱚ ᱵᱟᱛᱟᱣᱟ᱾ ᱦᱳᱭ, ᱦᱳᱭ᱾ ᱛᱟᱦᱚᱞᱮ ᱫᱤᱥᱚᱢ ᱦᱚᱲ ᱵᱟᱠᱚ ᱵᱟᱛᱟᱣ ᱠᱷᱟᱱ, ᱛᱟᱦᱚᱞᱮ ᱟᱢ ᱚᱱᱟ ᱨᱮᱡᱤᱥᱴᱨᱮᱥᱚᱱ ᱠᱟᱛᱮ ᱠᱳᱱᱳ ᱯᱷᱟᱭᱫᱟ ᱛᱚ ᱵᱟᱭ ᱦᱩᱭᱩᱜᱼᱟ᱾ ᱦᱳᱭ, ᱦᱳᱭ᱾ ᱟᱢ ᱟᱡ ᱦᱚᱭᱛᱳ ᱟᱭᱟᱜ ᱡᱟᱦᱟᱸ ᱨᱮᱡᱤᱥᱴᱨᱮᱥᱚᱱ ᱡᱟᱦᱟᱸ ᱚᱠᱟ ᱟᱸᱥ ᱛᱮ ᱠᱚᱨᱟᱣ ᱠᱟᱫᱟᱭ, ᱟᱡ ᱡᱟᱦᱟᱸ ᱞᱮᱠᱟᱭ ᱞᱟᱹᱞᱟᱹᱭ ᱠᱟᱱᱟ, ᱤᱧ ᱫᱚ ᱚᱱᱟ ᱫᱚ ᱡᱟᱦᱟᱸ ᱞᱮᱠᱟ ᱠᱟᱛᱮ ᱜᱮ ᱞᱟᱹᱭ ᱟᱨ ᱡᱟᱦᱟᱸ ᱞᱮᱠᱟ ᱠᱟᱛᱮ ᱜᱮ ᱚᱱᱟ ᱟᱡ ᱠᱚᱨᱟᱣ, ᱤᱧ ᱫᱚ ᱚᱱᱛᱮ ᱫᱚ ᱵᱟᱹᱧ ᱪᱟᱞᱟᱜᱼᱟ᱾ ᱤᱧ ᱫᱚ ᱱᱚᱣᱟ ᱜᱮ ᱢᱤᱫᱴᱮᱱ ᱜᱤᱧ ᱵᱟᱰᱟᱭᱟ, ᱱᱚᱰᱮ ᱫᱚ ᱡᱟᱹᱛᱤᱭᱟᱹᱨᱤ ᱡᱮᱦᱮᱛᱩ ᱚᱱᱟ ᱫᱚ ᱤᱭᱟᱹ ᱠᱟᱱ ᱛᱟᱵᱚᱱᱟ, ᱥᱤᱥᱴᱮᱢ ᱠᱟᱱ ᱛᱟᱵᱚᱱᱟ, ᱚᱸᱰᱮ ᱫᱚ ᱨᱮᱡᱤᱥᱴᱨᱮᱥᱚᱱ ᱠᱚᱠᱷᱚᱱᱳ ᱩᱪᱤᱛ ᱵᱟᱝ ᱠᱟᱱᱟ᱾ ᱠᱟᱨᱚᱱ ᱫᱤᱥᱚᱢ ᱢᱟᱹᱡᱷᱤ ᱵᱟᱵᱟ ᱵᱟᱠᱷᱟᱱ ᱩᱱᱤ ᱛᱚ DM ᱮ ᱛᱟᱦᱮᱸ ᱠᱟᱱᱟᱭ, ᱦᱳᱭ, ᱦᱳᱭ᱾ ᱯᱩᱨᱩᱞᱤᱭᱟᱹ ᱡᱮᱞᱟ ᱨᱤᱱᱤᱡ ᱰᱤᱥᱴᱨᱤᱠᱴ ᱢᱮᱡᱤᱥᱴᱨᱮᱴ ᱮ ᱛᱟᱦᱮᱸ ᱠᱟᱱ ᱛᱟᱵᱚᱱᱟ᱾ ᱦᱮᱸ, ᱛᱟᱦᱚᱞᱮ ᱩᱱᱤ ᱛᱚ ᱡᱷᱚᱛᱚᱭ ᱥᱚᱲᱮ ᱦᱚᱴᱚ ᱠᱮᱭᱟ᱾ ᱩᱱᱤ ᱠᱤ ᱵᱟᱭ ᱵᱟᱲᱟᱭ ᱛᱟᱦᱮᱸᱫ? ᱟᱪᱪᱷᱟ, ᱦᱮᱸ᱾ ᱩᱱ ᱢᱟᱨᱟᱝ ᱦᱚᱲ ᱦᱩᱭ ᱠᱟᱛᱮ ᱨᱮᱦᱚᱸ ᱛᱮᱦᱮᱧ ᱩᱱ ᱢᱟᱨᱟᱝ ᱦᱚᱲ ᱚᱱᱟ ᱞᱟᱹᱭ ᱠᱮᱫᱟᱭ, ᱵᱟᱨ ᱵᱟᱨᱮ ᱨᱤᱠᱩᱭᱮᱥᱴ ᱠᱟᱱᱟ ᱫᱤᱥᱚᱢ ᱦᱚᱲ ᱴᱷᱮᱱ᱾ ᱟᱪᱪᱷᱟ᱾ ᱮᱢᱚᱱ ᱠᱤ ᱱᱩᱭ ᱡᱟᱦᱟᱸᱭ ᱟᱵᱚᱭᱤᱡ ᱢᱟᱨᱮ ᱫᱤᱥᱚᱢ ᱯᱟᱨᱜᱟᱱᱟ ᱟᱡ ᱦᱚᱸᱠᱚ ᱞᱟᱹᱭ ᱠᱟᱣᱫᱮᱭᱟ, ᱟᱪᱪᱷᱟ, ᱟᱪᱪᱷᱟ᱾ ᱟᱡ ᱦᱚᱸ ᱛᱷᱩᱛᱤ ᱵᱟᱲᱟᱧ ᱟᱸᱡᱚᱢ ᱟᱠᱟᱫᱮᱭᱟ᱾ ᱦᱮᱸ, ᱟᱡ ᱦᱚᱸᱠᱚ ᱞᱟᱹᱭ ᱠᱟᱣᱫᱮᱭᱟ ᱡᱮ ᱱᱚᱣᱟ ᱫᱚ ᱛᱤᱥ ᱦᱚᱸ ᱟᱵᱚᱣᱟᱜ ᱫᱚ ᱨᱮᱡᱤᱥᱴᱟᱨ ᱫᱚ ᱵᱟᱝ ᱜᱟᱱᱚᱜᱼᱟ᱾ ᱟᱪᱪᱷᱟ᱾ ᱱᱚᱣᱟ ᱫᱚ ᱠᱞᱟᱵᱽ ᱤᱭᱟᱹ ᱫᱚ ᱵᱟᱝ ᱠᱟᱱᱟ, ᱱᱚᱣᱟ ᱵᱚᱱ ᱨᱮᱡᱤᱥᱴᱟᱨᱟ ᱢᱮᱱᱛᱮ᱾ ᱱᱚᱣᱟ ᱫᱚ ᱚᱨᱤᱡᱤᱱᱟᱞ ᱥᱟᱹᱨᱤ ᱠᱟᱛᱷᱟ ᱠᱟᱱᱟ, ᱱᱚᱣᱟ ᱫᱚ ᱮᱲᱮ ᱠᱟᱛᱷᱟ ᱫᱚ ᱠᱟᱹᱴᱤᱡ ᱦᱚᱸ ᱵᱟᱝ ᱠᱟᱱᱟ᱾ ᱦᱮᱸ᱾ ᱱᱚᱣᱟ ᱫᱚ ᱨᱚᱯᱚᱲ ᱤᱧ ᱫᱚ ᱡᱷᱚᱛᱚ ᱡᱟᱭᱜᱟ ᱨᱮ ᱢᱤᱫ ᱠᱟᱛᱷᱟ ᱛᱮ ᱞᱟᱹᱭ ᱜᱟᱱᱚᱜᱼᱟ ᱡᱮ ᱨᱮᱡᱤᱥᱴᱨᱮᱥᱚᱱ ᱛᱟᱞᱟ ᱛᱮᱫᱚ ᱟᱵᱚᱣᱟᱜ ᱫᱚ ᱢᱟᱹᱡᱷᱤ ᱵᱟᱝ, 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 ᱵᱟᱝ᱾ ᱚᱱᱟ ᱫᱚ ᱠᱚᱠᱷᱚᱱᱳ ᱵᱟᱭ ᱜᱟᱱᱚᱜᱼᱟ᱾ ᱚᱱᱟ ᱩᱪᱤᱛ ᱵᱟᱝ ᱠᱟᱱᱟ ᱟᱨᱠᱤ᱾ ᱱᱚᱣᱟ ᱫᱚ ᱟᱵᱮᱜᱽ ᱛᱮ ᱡᱩᱫᱤᱭᱳ ᱠᱚ ᱠᱚᱨᱟᱣ ᱠᱟᱫᱟ, ᱱᱚᱣᱟ ᱫᱚ ᱩᱪᱤᱛ ᱫᱚ ᱵᱟᱝ ᱠᱟᱱᱟ, ᱛᱤᱥ ᱦᱚᱸ ᱤᱭᱟᱹ ᱵᱟᱝ᱾ ᱟᱨ ᱱᱚᱰᱮ ᱨᱟᱹᱯᱩᱫ ᱨᱮᱱᱟᱜ ᱠᱟᱛᱷᱟ ᱡᱟᱦᱟᱸᱢ ᱞᱟᱹᱭ ᱠᱮᱫᱟ ᱡᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱡᱟᱦᱟᱸ ᱦᱟᱹᱴᱤᱧ ᱟᱠᱟᱱ, ᱦᱳᱭ, ᱦᱳᱭ᱾ ᱦᱟᱹᱴᱤᱧ ᱫᱚ ᱱᱚᱰᱮ ᱫᱚ ᱦᱟᱹᱴᱤᱧ ᱨᱮᱱᱟᱜ ᱠᱟᱛᱷᱟ ᱫᱚ ᱵᱟᱝ ᱠᱟᱱᱟ᱾ ᱱᱚᱰᱮ ᱫᱚ ᱟᱠᱚ ᱡᱟᱦᱟᱸ ᱞᱮᱠᱟ, ᱟᱡ ᱡᱟᱦᱟᱸ ᱞᱮᱠᱟᱭ ᱞᱟᱹᱭᱫᱟ ᱡᱮ ᱦᱟᱹᱴᱤᱧ ᱱᱚᱣᱟ ᱫᱚ ᱟᱞᱮᱭᱟᱜ ᱜᱮ ᱚᱨᱤᱡᱤᱱᱟᱞ, ᱚᱨᱤᱡᱤᱱᱟᱞ ᱫᱚ ᱚᱠᱟᱨᱮ? ᱨᱟᱡᱽᱟᱹᱨᱤ ᱨᱮᱢ ᱥᱚᱲᱮ ᱠᱟᱱᱟ, ᱚᱱᱟ ᱫᱚ ᱪᱤᱠᱟᱹᱛᱮ ᱚᱨᱤᱡᱤᱱᱟᱞ ᱦᱩᱭᱩᱜᱼᱟ? ᱚᱨᱤᱡᱤᱱᱟᱞ, ᱦᱳᱭ, ᱨᱟᱡᱽᱟᱹᱨᱤ ᱟᱢ ᱛᱚ ᱱᱤᱛᱚᱜ ᱨᱟᱡᱽᱡᱚ ᱥᱚᱢᱯᱟᱫᱚᱠ ᱱᱤᱛᱚᱜ ᱫᱚ ᱢᱮᱱᱟᱜ ᱟᱠᱟᱫᱮᱭᱟ ᱨᱚᱵᱤᱱᱫᱨᱚ᱾ ᱦᱳᱭ, ᱦᱳᱭ᱾ ᱛᱟᱦᱚᱞᱮ ᱚᱸᱰᱮ ᱟᱨ ᱪᱤᱠᱟᱹᱛᱮᱢ ᱫᱟᱹᱵᱤᱭᱟ ᱟᱢ ᱫᱚ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱫᱚ? ᱥᱟᱶᱛᱟ ᱟᱹᱨᱤ ᱨᱮ ᱡᱩᱫᱤᱢ ᱛᱟᱦᱮᱸ ᱠᱚᱜᱼᱟ, ᱮᱸᱰᱮᱠᱷᱟᱱ ᱤᱧ ᱞᱮᱠᱟ ᱡᱩᱫᱤᱢ ᱛᱟᱦᱮᱸ ᱠᱚᱜᱼᱟ, ᱦᱳᱭ, ᱛᱟᱦᱚᱞᱮᱧ ᱞᱟᱹᱭ ᱠᱮᱭᱟ, ᱦᱮᱸ, ᱵᱟᱝ᱾ ᱥᱟᱶᱛᱟ ᱨᱤᱱᱤᱡ ᱦᱚᱲ ᱠᱟᱱᱟᱢ᱾ ᱦᱮᱸ, ᱵᱟᱠᱷᱟᱱ ᱟᱢ ᱯᱚᱫᱽ ᱨᱮᱢ ᱛᱟᱦᱮᱸ ᱠᱚᱜ, ᱵᱟᱢ ᱛᱟᱦᱮᱸ ᱠᱚᱜ, ᱯᱚᱫᱽ ᱨᱮᱢ ᱛᱟᱦᱮᱱ ᱟᱨ ᱵᱟᱢ ᱛᱟᱦᱮᱱ, ᱟᱢ ᱪᱮᱫᱟᱜ ᱮᱢ ᱨᱮᱡᱤᱥᱴᱨᱮᱥᱚᱱᱟ? ᱚᱱᱟ ᱫᱚ ᱟᱢᱟᱜ ᱮᱠᱞᱟ ᱡᱤᱱᱤᱥ ᱫᱚ ᱵᱟᱝ ᱠᱟᱱ ᱫᱚ᱾ ᱦᱳᱭ, ᱦᱳᱭ, ᱦᱳᱭ᱾ ᱟᱫᱚ ᱱᱚᱰᱮ ᱢᱤᱫᱴᱮᱱ ᱧᱮᱞᱚᱜ ᱠᱟᱱᱟ, ᱟᱭᱟᱜ ᱧᱩᱛᱩᱢ ᱫᱚ ᱚᱸᱰᱮ ᱫᱚ ᱵᱟᱹᱱᱩᱜᱼᱟ, ᱪᱮᱛᱟᱧ ᱟᱸᱡᱚᱢ ᱵᱟᱲᱟᱭ ᱦᱟᱸᱜ ᱠᱷᱟᱱ᱾ ᱦᱳᱭ, ᱦᱳᱭ, ᱟᱭᱟᱜ ᱦᱚᱸ ᱵᱟᱹᱱᱩᱜᱼᱟ ᱟᱨ ᱱᱩᱭ, ᱦᱳᱭ, ᱩᱱᱤᱭᱟᱜ ᱦᱚᱸ ᱵᱟᱹᱱᱩᱜ ᱠᱟᱫᱟ᱾ ᱛᱚ ᱵᱟᱹᱱᱩᱜ ᱠᱟᱜ ᱠᱷᱟᱱ ᱛᱟᱦᱚᱞᱮ ᱦᱚᱲ ᱫᱚ ᱪᱮᱫᱟᱜ ᱩᱱᱠᱩ ᱫᱚᱢ ᱤᱭᱟᱹᱭᱮᱫ ᱠᱚᱣᱟ ᱮᱴᱟᱜ ᱦᱚᱲ ᱥᱟᱢᱟᱝ ᱠᱟᱛᱮ ᱫᱚ? ᱦᱳᱭ, ᱦᱳᱭ᱾ ᱨᱮᱡᱤᱥᱴᱨᱤ ᱟᱢᱟᱜ ᱫᱟᱲᱮ ᱛᱮᱜᱮ ᱟᱢ ᱜᱮᱢ ᱨᱮᱡᱤᱥᱴᱨᱮᱥᱚᱱ ᱠᱮᱭᱟ ᱛᱚ᱾ ᱦᱮᱸ? ᱪᱮᱫᱟᱜ ᱦᱟᱹᱱᱤ ᱱᱟᱹᱭ ᱫᱚ ᱫᱷᱤᱱᱟᱹᱝ ᱚᱱᱟ ᱨᱮᱱᱟᱜ ᱛᱟᱨᱟᱥ ᱩᱱᱠᱩ ᱴᱷᱮᱱᱮᱢ ᱯᱟᱲᱟᱣ ᱦᱚᱪᱚᱭᱟ? ᱩᱱᱤ ᱞᱟᱹᱭᱟ, ᱩᱱᱤ ᱵᱮᱪᱟᱨᱤ, ᱩᱱᱤ ᱵᱟᱭ ᱵᱟᱲᱟᱭᱟ, ᱡᱟᱦᱟᱸᱭ ᱛᱟᱦᱮᱸ ᱠᱷᱟᱹᱞᱤᱢ ᱥᱟᱢᱟᱝ ᱠᱟᱭ ᱠᱷᱟᱱ ᱜᱟᱱᱚᱜᱼᱟ? ᱦᱳᱭ, ᱦᱳᱭ᱾ ᱦᱮᱸ? ᱚᱱᱠᱟ ᱫᱚ ᱵᱟᱝ᱾ ᱟᱨ ᱛᱮᱦᱮᱧ ᱩᱱᱟᱹᱜ ᱟᱞᱮ ᱤᱭᱟᱹ ᱠᱟᱛᱮ ᱡᱩᱫᱤ ᱱᱚᱜᱼᱚᱭ ᱡᱟᱦᱟᱸ ᱠᱟᱛᱷᱟ ᱮᱱᱟᱢ ᱠᱩᱞᱤ ᱠᱤᱫᱤᱧᱟ, ᱡᱮ ᱪᱮᱫᱟᱜ ᱮᱢ ᱥᱚᱨᱟᱣᱱᱟ? ᱦᱳᱭ᱾ ᱥᱚᱨᱟᱣ ᱨᱮᱱᱟᱜ ᱠᱟᱨᱚᱱ ᱫᱚ ᱤᱱᱟᱹ ᱢᱤᱫᱴᱮᱱ ᱜᱮ, ᱤᱧ ᱫᱚ ᱨᱟᱡᱽᱟᱹᱨᱤ ᱫᱚ ᱵᱟᱹᱧ ᱥᱟᱯᱳᱨᱴᱟ᱾ ᱦᱳᱭ, ᱤᱧ ᱫᱚ ᱡᱟᱦᱟᱱ ᱯᱟᱨᱴᱤ ᱜᱮ, ᱦᱳᱭ, ᱥᱮᱫᱟᱭ ᱠᱷᱚᱱᱟᱜ ᱚᱱᱟᱜᱤᱧ ᱥᱮᱬᱟ ᱟᱹᱜᱩ ᱠᱟᱫᱟ ᱱᱚᱨᱥᱤᱝ ᱵᱟᱹᱵᱩ ᱴᱷᱮᱱ ᱠᱷᱚᱱᱟᱜ, ᱚᱱᱟ ᱞᱟᱹᱭ ᱠᱟᱣᱫᱤᱧᱟ, ᱟᱨ ᱚᱱᱟ ᱫᱚ ᱵᱟᱹᱧ ᱮᱛᱚᱢᱟ ᱤᱧ ᱫᱚ᱾ ᱡᱚᱛᱚ ᱫᱤᱱ ᱡᱮᱣᱮᱫ ᱤᱧ ᱛᱟᱦᱮᱱᱟ᱾ ᱟᱫᱚ ᱱᱚᱜᱼᱚᱭ ᱡᱮᱢᱚᱱ ᱡᱟᱦᱟᱸ ᱞᱮᱠᱟ ᱠᱟᱛᱷᱟᱴᱟᱜ ᱦᱤᱡᱩᱜ ᱠᱟᱱᱟ ᱡᱮ ᱟᱢᱟᱜ ᱦᱚᱸᱛᱚ ᱢᱤᱫᱴᱟᱝ ᱵᱷᱳᱴᱟᱫᱷᱤᱠᱟᱨ ᱢᱮᱱᱟᱜ ᱛᱟᱢᱟ, ᱦᱮᱸ, ᱵᱷᱳᱴ ᱫᱚᱧ ᱮᱢ ᱫᱟᱲᱮᱭᱟᱜᱼᱟ᱾ ᱦᱳᱭ, ᱵᱷᱳᱴ ᱮᱢ ᱫᱟᱲᱮᱭᱟᱜᱼᱟ, ᱢᱮᱱᱠᱷᱟᱱ ᱰᱟᱭᱨᱮᱠᱴᱞᱤ ᱫᱚ ᱵᱟᱢ ᱥᱟᱯᱳᱨᱴ᱾ ᱵᱟᱝ, ᱵᱟᱝ, ᱚᱱᱠᱟ ᱫᱚ ᱰᱟᱭᱨᱮᱠᱴᱞᱤ ᱤᱧ ᱢᱚᱪᱟ ᱛᱮᱦᱚᱸ ᱵᱟᱹᱧ ᱢᱮᱛᱟᱭᱟ ᱟᱢ ᱞᱟᱝ ᱥᱟᱯᱳᱨᱴᱮᱫ ᱢᱮᱭᱟ ᱢᱮᱱᱛᱮ, ᱚᱱᱠᱟ ᱫᱚ ᱵᱟᱹᱧ ᱢᱮᱛᱟᱭᱟ᱾ ᱢᱮᱱᱠᱷᱟᱱ ᱵᱷᱳᱴ ᱟᱢᱟᱜ ᱵᱷᱳᱴ ᱤᱧᱟᱹᱜ ᱠᱩᱥᱤ ᱛᱮ ᱤᱧ ᱚᱠᱚᱭᱤᱧ ᱮᱢᱟᱭ ᱵᱟᱹᱧ ᱮᱢᱟᱭᱟ, ᱚᱱᱟ ᱫᱚ ᱤᱧᱟᱹᱜ ᱵᱮᱯᱟᱨ᱾ ᱚᱱᱠᱟ ᱫᱚ ᱵᱟᱝ ᱥᱚᱢᱵᱷᱚᱵ᱾ ᱟᱫᱚ ᱤᱧ ᱵᱷᱳᱴᱤᱧ ᱮᱢᱟ ᱢᱮᱱᱛᱮ ᱯᱟᱨᱴᱤ ᱜᱚᱫᱚᱜ ᱤᱧ, ᱦᱟᱱᱮ ᱥᱟᱞᱠᱷᱟᱱ ᱢᱩᱨᱢᱩ ᱞᱮᱠᱟᱢ ᱞᱟᱹᱭᱮᱫ ᱫᱚ ᱚᱱᱟ᱾ ᱦᱳᱭ, ᱦᱳᱭ᱾ ᱨᱚᱵᱤᱱ ᱵᱟᱹᱵᱩᱣᱟᱜ ᱦᱚᱸ ᱚᱱᱠᱟ ᱢᱤᱫ ᱵᱟᱨᱤᱧ ᱟᱸᱡᱚᱢᱮᱫ ᱛᱟᱭ ᱡᱮ, ᱞᱟᱹᱭᱫᱟ, "ᱵᱷᱳᱴᱮᱢ ᱮᱢᱮᱫ ᱠᱷᱟᱱ ᱛᱟᱦᱚᱞᱮ ᱪᱮᱫᱟᱜ ᱵᱟᱢ ᱤᱭᱟᱹ?" ᱟᱡ ᱜᱮ, ᱟᱡ ᱤᱭᱟᱹ ᱠᱮᱫᱟᱭ, ᱟᱡ ᱟᱨ ᱤᱧ᱾ ᱚᱱᱟ JMM ᱨᱮᱱᱟᱜ ᱡᱷᱟᱱᱰᱟ ᱡᱟᱦᱟᱸ, ᱚᱱᱟ ᱚᱱᱠᱟᱱᱟᱜ ᱡᱟᱢᱟᱭ ᱦᱚᱨᱚᱜ ᱞᱮᱫ ᱛᱟᱦᱮᱸᱫ ᱪᱩᱱᱟᱨᱟᱢ ᱵᱟᱹᱵᱩ, ᱦᱟᱹᱱᱤ ᱤᱭᱟᱹ ᱨᱤᱱᱤᱡ, ᱵᱟᱸᱠᱩᱲᱟ ᱨᱤᱱᱤᱡ᱾ ᱟᱪᱪᱷᱟ᱾ ᱚᱱᱟ ᱤᱭᱟᱹ ᱨᱮ ᱡᱚᱠᱷᱚᱱ ᱵᱚᱱ ᱪᱟᱞᱟᱣ ᱞᱮᱱᱟ, ᱯᱟᱦᱟᱲᱦᱟᱴᱤ᱾ ᱟᱪᱪᱷᱟ᱾ ᱩᱱ ᱞᱤᱧ ᱦᱩᱛᱢᱟᱹ ᱟᱬᱜᱚᱭᱮ ᱠᱟᱱ ᱛᱟᱦᱮᱸᱫ ᱚᱱᱟ ᱥᱴᱮᱡᱽ ᱠᱷᱚᱱᱟᱜ᱾ ᱟᱪᱪᱷᱟ᱾ ᱟᱨ ᱛᱮᱦᱮᱧ ᱟᱨ ᱟᱢ ᱫᱚᱢ ᱨᱟᱡᱽᱡᱚ ᱥᱚᱢᱯᱟᱫᱚᱠ ᱠᱟᱱᱟ, ᱟᱹᱲᱤᱥ ᱜᱮ ᱨᱳᱦᱤᱛ ᱵᱩᱡᱷᱟᱹᱣ ᱤᱧᱟᱹᱜ᱾ ᱦᱮᱸ᱾ ᱚᱸᱰᱮ ᱯᱟᱦᱟᱲᱦᱟᱴᱤ ᱥᱴᱮᱡᱽ ᱠᱷᱚᱱ ᱞᱤᱧ ᱦᱩᱛᱢᱟᱹ ᱟᱬᱜᱚᱭᱮ ᱠᱟᱱ ᱛᱟᱦᱮᱸᱫ᱾ ᱟᱪᱪᱷᱟ᱾ ᱦᱮᱸ᱾ ᱟᱡ ᱡᱮᱨ ᱜᱮᱛᱮ ᱥᱟᱵ ᱞᱮᱫᱮᱭᱟ ᱵᱟᱝ, ᱟᱨ ᱠᱤ ᱨᱳᱜᱟ ᱦᱚᱲ ᱮᱸᱜᱟᱛᱮ ᱤᱭᱟᱹ ᱠᱮᱭᱟᱞᱤᱧ, ᱦᱮᱸ᱾ ᱟᱬᱜᱚ ᱜᱚᱫ ᱠᱮᱭᱟ ᱵᱤᱱ᱾ ᱦᱮᱸ, ᱵᱟᱠᱷᱟᱱ᱾ ᱛᱟᱦᱚᱞᱮ ᱚᱱᱮ ᱩᱱ ᱢᱟᱨᱟᱝ ᱚᱱᱠᱟᱱᱟᱜ ᱞᱟᱝ ᱠᱟᱹᱢᱤ ᱠᱮᱫᱟ, ᱟᱨ ᱛᱮᱦᱮᱧ ᱟᱢ ᱫᱚ ᱦᱟᱱᱟ ᱨᱟᱡᱽᱟᱹᱨᱤ ᱨᱮᱢ ᱪᱟᱞᱟᱣᱮᱱᱟ᱾ ᱯᱚᱫ ᱩᱱᱟᱹᱜ ᱠᱚ ᱮᱢ ᱠᱟᱜ ᱢᱮᱭᱟ, ᱪᱮᱫ, ᱚᱠᱟᱴᱟᱜ ᱮ ᱠᱟᱹᱢᱤᱭᱮᱫᱟ ᱢᱟᱥᱮ ᱱᱤᱛᱚᱜ ᱞᱟᱹᱭ ᱛᱟᱵᱚᱱ ᱯᱮ, ᱚᱠᱚᱭ ᱯᱮ ᱵᱟᱲᱟᱭᱟ? ᱨᱟᱡᱽᱡᱚ ᱥᱚᱢᱯᱟᱫᱚᱠ ᱠᱟᱫᱮᱭᱟ ᱠᱚ᱾ ᱱᱚᱰᱮ ᱡᱷᱟᱲᱜᱨᱟᱢ ᱡᱮᱞᱟ ᱨᱤᱱᱤᱡ ᱦᱚᱥᱯᱤᱴᱟᱞ ᱨᱮᱦᱚᱸ ᱡᱮ ᱠᱚᱞᱭᱟᱱ, ᱪᱮᱫ ᱤᱭᱟᱹ, ᱨᱳᱜᱤ ᱠᱚᱞᱭᱟᱱ ᱫᱚᱯᱛᱚᱨ ᱨᱤᱱᱤᱡ ᱪᱮᱭᱟᱨᱢᱮᱱ ᱠᱟᱫᱮᱭᱟ ᱠᱚ᱾ ᱦᱳᱭ, ᱦᱳᱭ᱾ ᱟᱨᱚ ᱯᱚᱥᱪᱤᱢ ᱵᱟᱝᱞᱟ ᱩᱱᱱᱚᱭᱚᱱ ᱯᱚᱨᱥᱚᱫ ᱨᱤᱱᱤᱡ ᱦᱚᱸ ᱪᱮᱭᱟᱨᱢᱮᱱ ᱠᱟᱱᱟᱭ ᱡᱟᱹᱱᱤᱡ, ᱟᱨ ᱥᱤᱠᱠᱷᱟ ᱵᱤᱵᱷᱟᱜᱽ ᱨᱤᱱᱤᱡ᱾ ᱦᱳᱭ, ᱦᱳᱭ, ᱦᱳᱭ᱾ ᱛᱟᱦᱚᱞᱮ ᱱᱚᱜᱼᱚᱭ ᱡᱮ ᱱᱩᱱᱟᱹᱜ ᱯᱚᱫ ᱠᱚ ᱮᱢ ᱠᱟᱜ ᱢᱮᱭᱟ, ᱛᱟᱦᱚᱞᱮ ᱟᱢ ᱜᱮᱛᱚ ᱡᱷᱚᱛᱚᱢ ᱥᱟᱢᱴᱟᱣ ᱠᱮᱛᱟ ᱵᱚᱱᱟ᱾ ᱦᱳᱭ᱾ ᱢᱟᱥᱮ ᱚᱱᱟ ᱡᱷᱚᱛᱚ ᱯᱨᱟᱭᱢᱟᱨᱤ ᱥᱟᱱᱛᱟᱞᱤ ᱢᱤᱰᱤᱭᱟᱢ ᱴᱤᱪᱟᱨ ᱨᱮᱱ ᱡᱷᱚᱛᱚ ᱡᱟᱭᱜᱟ ᱨᱮ ᱱᱤᱭᱳᱜᱽ ᱦᱚᱪᱚ ᱠᱚ ᱛᱟᱵᱚᱱ ᱢᱮ᱾ ᱟᱵᱚ ᱥᱟᱶᱛᱟ ᱨᱮᱱᱟᱜ ᱠᱟᱹᱢᱤ ᱢᱮᱥᱮ, ᱦᱚᱲ ᱥᱟᱞᱟᱜ ᱛᱚᱨᱠᱚ ᱠᱟᱛᱮ ᱪᱮᱫ ᱮᱢ ᱞᱟᱵᱷᱟ? ᱵᱟᱝ, ᱟᱨ ᱢᱤᱫᱴᱟᱝ ᱡᱤᱱᱤᱥ ᱠᱟᱹᱢᱤ ᱵᱟᱝ, ᱱᱚᱰᱮ ᱦᱩᱭᱩᱜ ᱠᱟᱱᱟ, ᱠᱟᱹᱢᱤ ᱠᱟᱛᱮ ᱩᱫᱩᱜ ᱢᱮᱥᱮ᱾ ᱱᱚᱣᱟ ᱠᱚᱢ ᱠᱟᱹᱢᱤ ᱞᱮᱠᱷᱟᱱ ᱫᱤᱥᱚᱢ ᱦᱚᱲ ᱟᱢ ᱠᱚ ᱥᱟᱨᱦᱟᱣ ᱢᱮᱭᱟ᱾ ᱵᱟᱨ ᱛᱤ ᱛᱮᱠᱚ ᱥᱮᱯᱮᱧ ᱫᱟᱨᱟᱢ ᱢᱮᱭᱟ᱾ ᱱᱚᱣᱟ ᱠᱚ ᱠᱟᱹᱢᱤ ᱢᱮᱥᱮ ᱢᱟ᱾ ᱚᱱᱟ ᱠᱚᱫᱚ ᱵᱟᱢ ᱠᱟᱹᱢᱤᱭᱮᱫ ᱛᱮ ᱠᱷᱟᱹᱞᱤ ᱦᱚᱲ ᱥᱟᱞᱟᱜ ᱛᱚᱨᱠᱚᱢ ᱞᱟᱜᱟᱜ ᱠᱟᱱᱟ᱾ ᱟᱨᱮ ᱵᱟᱹᱵᱩ, ᱫᱳᱥ ᱫᱚ ᱫᱳᱥ ᱜᱮ ᱥᱤᱠᱟᱹᱨ ᱠᱟᱜ ᱢᱮ᱾ ᱦᱳᱭ, ᱦᱳᱭ᱾ ᱩᱱ ᱥᱚᱢᱚᱭ ᱤᱧ ᱢᱮᱛᱟ ᱫᱮᱭᱟ ᱵᱟᱨ ᱵᱟᱨ, ᱟᱞᱚ ᱥᱮᱢ ᱛᱚᱨᱠᱚᱭᱟ, ᱦᱟᱯᱮ᱾ ᱟᱪᱪᱷᱟ᱾ ᱡᱤᱨᱟᱹᱜ ᱢᱮ᱾ ᱵᱟᱭ ᱟᱸᱡᱚᱢᱟ, ᱩᱱᱤ ᱦᱚᱸ ᱯᱷᱮᱥᱵᱩᱠ ᱨᱮ ᱚᱞᱟᱭ᱾ ᱟᱨᱮ ᱵᱟᱹᱵᱩ, ᱛᱤᱸᱜᱩ ᱟᱠᱟᱱᱟᱭ ᱚᱲᱟᱜ ᱜᱚᱢᱠᱮ ᱮᱨᱟ, ᱫᱳᱥ ᱠᱟᱛᱮ ᱦᱚᱸ ᱵᱟᱝ ᱫᱳᱥ ᱠᱟᱛᱮ ᱦᱚᱸ᱾ ᱟᱢ ᱛᱚᱢ ᱵᱟᱲᱟᱭᱟ ᱡᱮ ᱤᱧ ᱫᱚ ᱞᱤᱰᱟᱨᱥᱤᱯ ᱨᱤᱧ ᱛᱟᱦᱮᱸ ᱠᱟᱱᱟ, ᱛᱟᱦᱚᱞᱮ ᱟᱢ ᱛᱚ ᱛᱷᱤᱨ ᱫᱚᱨᱠᱟᱨ᱾ ᱚᱸᱰᱮ ᱵᱟᱨ ᱵᱟᱨᱤᱧ ᱱᱮᱦᱚᱨᱮᱭᱟ, ᱵᱟᱭ ᱟᱸᱡᱚᱢᱟ᱾ ᱟᱪᱪᱷᱟ᱾ ᱵᱟᱭ ᱟᱸᱡᱚᱢ ᱞᱮᱫ ᱜᱮᱭᱟ ᱥᱮᱥ ᱯᱚᱨᱡᱚᱱᱛᱚ᱾ ᱟᱨ ᱚᱱᱮ ᱟᱫᱚ ᱞᱟᱦᱟ ᱠᱷᱚᱱᱟᱜ ᱜᱮ ᱠᱩᱠᱢᱩ ᱠᱟᱱ ᱛᱟᱭᱟ, ᱩᱱᱤ ᱫᱚ ᱨᱟᱡᱽᱟᱹᱨᱤ ᱪᱟᱞᱟᱜ ᱮ ᱡᱟ ᱵᱩᱡᱷᱟᱹᱜ ᱠᱟᱱᱟ, ᱵᱟᱠᱷᱟᱱ ᱫᱚ ᱵᱟᱭ ᱨᱩᱣᱟᱹᱲ ᱠᱚᱜᱼᱟ ᱠᱤ? ᱦᱳᱭ, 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 ᱦᱳᱭ᱾ ᱟᱨ ᱩᱱᱤ ᱡᱩᱫᱤ ᱟᱡ ᱮ ᱡᱤᱨᱟᱹᱣ ᱠᱚᱜ ᱨᱮᱦᱚᱸ, ᱩᱱ ᱥᱚᱢᱚᱭ ᱵᱟᱨ ᱵᱟᱨᱤᱧ ᱨᱤᱠᱩᱭᱮᱥᱴ ᱞᱮᱱᱟ ᱡᱮ ᱡᱤᱨᱟᱹᱜ ᱵᱤᱱ ᱥᱮ 5 ᱢᱤᱱᱤᱴ ᱜᱟᱱ ᱨᱮᱦᱚᱸ᱾ ᱟᱪᱪᱷᱟ᱾ ᱢᱚᱪᱟᱛᱮ ᱞᱟᱹᱭ ᱟᱬᱜᱚ ᱵᱤᱱ ᱡᱮ ᱤᱧ ᱫᱚ ᱠᱟᱹᱡ ᱤᱧ ᱡᱤᱨᱟᱹᱣ ᱦᱟᱛᱟᱲᱚᱜ ᱠᱟᱱᱟ ᱵᱟᱨᱥᱤᱧ ᱜᱟᱱ᱾ ᱦᱳᱭ᱾ ᱫᱤᱥᱚᱢ ᱦᱚᱲ ᱛᱚᱣᱟ ᱫᱟᱦᱮ ᱞᱮᱠᱟ ᱵᱟᱨ ᱛᱤ ᱛᱮᱠᱚ ᱥᱮᱯᱮᱧ ᱠᱮᱭᱟ, ᱱᱚᱣᱟ ᱫᱚ ᱤᱧᱟᱹᱜ ᱯᱟᱹᱛᱭᱟᱹᱣ ᱛᱟᱦᱮᱸ ᱠᱟᱱᱟ᱾ ᱟᱡ ᱡᱩᱫᱤ ᱟᱲᱟᱜ ᱠᱮᱭᱟ, ᱚᱱᱟ ᱡᱟᱭᱜᱟ ᱫᱚ ᱵᱟᱹᱱᱩᱜᱼᱟ᱾ ᱚᱱᱟ ᱫᱚ ᱵᱟᱭ ᱠᱚᱨᱟᱣ ᱠᱟᱫᱟ ᱛᱚ᱾ ᱦᱳᱭ, ᱦᱳᱭ, ᱦᱳᱭ᱾ ᱟᱨ ᱥᱟᱹᱨᱤ ᱩᱛᱟᱹᱨ ᱠᱟᱛᱷᱟ, ᱡᱩᱫᱤ ᱟᱡ ᱮ ᱟᱲᱟᱜ ᱠᱮᱭᱟ ᱤᱱᱟᱹ ᱜᱷᱟᱹᱲᱤ ᱨᱮᱦᱚᱸ, ᱦᱳᱭ, ᱦᱳᱭ᱾ ᱫᱤᱥᱚᱢ ᱦᱚᱲ ᱟᱡ ᱫᱚ ᱱᱮᱦᱚᱨ ᱫᱚ ᱵᱟᱝ ᱦᱩᱭ ᱠᱚᱜ ᱛᱮ ᱡᱮ ᱤᱧ ᱛᱟᱦᱮᱱᱟ ᱯᱟᱨᱜᱟᱱᱟ᱾ ᱦᱳᱭ᱾ ᱟᱡ ᱚᱲᱟᱜ ᱛᱮ ᱦᱚᱲ ᱠᱚ ᱪᱟᱞᱟᱣ ᱠᱟᱛᱮ ᱠᱚ ᱢᱮᱛᱟᱢ ᱩᱱᱤ ᱜᱚᱜ ᱠᱟᱛᱮ ᱠᱚ ᱟᱹᱜᱩ ᱠᱮᱭᱟ ᱡᱮ ᱟᱢ ᱞᱟᱹᱠᱛᱤ ᱢᱮᱱᱟᱜᱼᱟ᱾ ᱟᱢ ᱞᱟᱹᱠᱛᱤ ᱢᱮᱱᱟᱜᱼᱟ, ᱟᱢ ᱡᱟᱦᱟᱸ ᱞᱮᱠᱟ ᱢᱟᱱᱮ ᱤᱱᱟᱹ ᱚᱵᱚᱥᱛᱷᱟ ᱨᱮ ᱡᱟᱦᱟᱸ ᱟᱭᱟᱜ ᱴᱮᱴᱟᱥ ᱛᱟᱦᱮᱸ ᱠᱟᱱ ᱛᱟᱭᱟ, ᱡᱟᱦᱟᱸ ᱜᱩᱰᱤᱞ, ᱢᱮᱱᱠᱷᱟᱱ ᱟᱡ ᱚᱱᱟ ᱢᱟᱱᱮ ᱢᱟᱹᱱ ᱟᱛᱟᱝ ᱢᱤᱫᱴᱮᱱ ᱤᱭᱟᱹ ᱫᱚᱨᱠᱟᱨ ᱢᱮᱱᱟᱜ ᱟᱠᱟᱫᱟ, ᱢᱟᱱᱮ ᱚᱱᱟ ᱦᱚᱸ ᱚᱠᱟ ᱞᱮᱠᱟᱛᱮ ᱟᱛᱟᱝ ᱦᱩᱭᱩᱜᱼᱟ, ᱚᱱᱟ ᱟᱛᱟᱝ ᱦᱩᱭᱩᱜᱼᱟ, ᱵᱟᱲᱟᱭ ᱫᱚᱨᱠᱟᱨ ᱢᱮᱱᱟᱜᱼᱟ᱾ ᱟᱨ ᱡᱩᱫᱤ ᱵᱟᱠᱚ ᱤᱭᱟᱹᱧ ᱠᱷᱟᱱ, ᱪᱮᱫᱟᱜ ᱤᱧ ᱛᱟᱦᱮᱱᱟ ᱨᱮ ᱵᱟᱹᱵᱩ, ᱤᱧ ᱛᱮᱫᱚ ᱪᱮᱫ ᱫᱚᱨᱠᱟᱨ ᱞᱟᱹᱠᱛᱤ ᱢᱮᱱᱟᱜᱼᱟ? ᱦᱮᱸ, ᱚᱱᱠᱟ ᱫᱚ ᱚᱱᱟ ᱯᱚᱫᱽ ᱨᱮᱱᱟᱜ ᱫᱚ ᱠᱳᱱᱳ ᱫᱟᱢ ᱵᱟᱹᱱᱩᱜ ᱟᱠᱟᱫᱟ᱾ ᱱᱚᱰᱮ ᱡᱟᱦᱟᱸ ᱟᱠᱚ ᱠᱚ ᱤᱭᱟᱹ, ᱟᱨᱦᱚᱸ ᱯᱚᱨᱮᱛᱮ ᱟᱠᱚ ᱟᱠᱚ ᱛᱮᱠᱚ ᱛᱤᱸᱜᱩᱭᱮᱱᱟ᱾ ᱱᱚᱰᱮ ᱛᱤᱱᱟᱹᱜ ᱢᱩᱞᱩᱠ ᱠᱚ ᱡᱟᱣᱨᱟ ᱞᱮᱱᱟ? ᱯᱮᱭᱟ ᱢᱩᱞᱩᱠ ᱠᱚ ᱡᱟᱣᱨᱟ ᱞᱮᱱᱟ᱾ ᱯᱮᱭᱟ ᱢᱩᱞᱩᱠ ᱨᱮᱱᱟᱜ ᱡᱚᱛᱚ ᱫᱚ ᱵᱟᱝ᱾ ᱩᱱᱠᱩ ᱯᱮᱭᱟ ᱢᱩᱞᱩᱠ ᱛᱮᱜᱮ ᱟᱡ ᱯᱚᱱᱚᱛ ᱯᱟᱨᱜᱟᱱᱟ ᱠᱮᱫᱮᱭᱟ ᱠᱚ, ᱟᱨ ᱩᱱᱠᱩ ᱯᱮᱭᱟ ᱢᱩᱞᱩᱠ ᱦᱚᱲ ᱟᱠᱚ ᱛᱮᱜᱮ ᱚᱱᱟ ᱡᱟᱦᱟᱸ ᱱᱚᱰᱮ ᱢᱚᱦᱮᱱᱫᱨᱚᱰᱤ ᱨᱮ ᱡᱟᱦᱟᱸ ᱫᱤᱥᱚᱢ ᱯᱟᱨᱜᱟᱱᱟ ᱵᱟᱵᱟ, ᱟᱠᱚ ᱜᱮ ᱟᱵᱮᱜᱽ ᱛᱮᱠᱚ ᱫᱤᱥᱚᱢ ᱯᱟᱨᱜᱟᱱᱟ ᱵᱟᱵᱟ ᱟᱨ ᱠᱚ ᱫᱟᱲᱮ ᱨᱩᱣᱟᱹᱲ ᱠᱮᱫᱮᱭᱟ᱾ ᱦᱟᱸᱰᱮ ᱡᱤᱨᱟᱹᱣ ᱛᱟᱭᱚᱢ ᱦᱚᱸ ᱟᱨ ᱦᱟᱸᱰᱮ ᱚᱱᱟ ᱰᱚᱵᱚᱞ ᱫᱟᱲᱮᱭᱮᱱᱟ ᱚᱱᱟ ᱜᱷᱟᱴᱥᱤᱞᱟᱹ ᱨᱮᱫᱚ᱾ ᱟᱪᱪᱷᱟ, ᱟᱪᱪᱷᱟ, ᱟᱪᱪᱷᱟ᱾ ᱱᱚᱜᱼᱚ ᱱᱚᱝᱠᱟᱱᱟᱜ ᱤᱭᱟᱹ ᱠᱚ ᱦᱩᱭ ᱠᱟᱱᱟ᱾ ᱟᱫᱚ ᱱᱚᱣᱟ ᱠᱚᱫᱚ ᱢᱟᱱᱮ ᱵᱮᱯᱟᱨ ᱫᱚ ᱱᱚᱝᱠᱟ ᱠᱟᱱᱟ, ᱱᱚᱰᱮ ᱫᱚ ᱟᱨᱚ ᱚᱱᱟ ᱨᱮ ᱟᱹᱰᱤ ᱠᱤᱪᱷᱩ ᱚᱜᱷᱚᱴᱚᱱ ᱠᱚᱫᱚ, ᱟᱹᱰᱤ ᱠᱤᱪᱷᱩ ᱚᱱᱠᱟ ᱛᱚᱨᱠᱚ ᱵᱤᱛᱚᱨᱠᱚ ᱫᱚ ᱦᱩᱭ ᱪᱟᱞᱟᱣ ᱠᱟᱱᱟ᱾ ᱢᱮᱱᱠᱷᱟᱱ ᱤᱧ ᱫᱚ ᱚᱱᱛᱮ ᱫᱚ ᱵᱟᱹᱧ ᱪᱟᱞᱟᱜᱼᱟ, ᱵᱟᱹᱧ ᱪᱟᱞᱟᱜᱼᱟ ᱱᱚᱣᱟ ᱦᱚᱛᱮᱡ ᱛᱮ, ᱠᱟᱨᱚᱱ ᱟᱢᱟᱜ ᱫᱚ ᱞᱟᱹᱠᱛᱤᱜ ᱠᱟᱱᱟ, ᱟᱢ ᱡᱟᱦᱟᱸ ᱴᱮᱴᱟᱥ ᱨᱤᱱᱤᱡ ᱦᱚᱲ, ᱟᱢ ᱫᱚ ᱟᱢ ᱞᱮᱠᱟᱛᱮ ᱜᱩᱰᱣᱤᱞ ᱫᱚ ᱫᱚᱦᱚ ᱫᱚᱨᱠᱟᱨ ᱠᱟᱱᱟ ᱛᱚ, ᱦᱮᱸ ᱥᱮ? ᱤᱱᱟᱹᱜ ᱫᱷᱟᱹᱵᱤᱡ ᱠᱚᱨᱟᱣ ᱞᱮᱠᱷᱟᱱ ᱜᱮ ᱦᱚᱭᱛᱳ ᱴᱷᱤᱠ ᱠᱚᱜᱼᱟ᱾ ᱟᱫᱚ ᱵᱟᱹᱲᱛᱤ ᱫᱚ ᱞᱟᱹᱭ ᱵᱟᱝ ᱤᱭᱟᱹ, ᱟᱫᱚ ᱱᱤᱛᱚᱜ ᱫᱚ ᱨᱟᱡᱽᱟᱹᱨᱤ ᱨᱮ ᱪᱟᱞᱟᱣ ᱠᱟᱱᱟ, ᱟᱫᱚ ᱩᱱᱤᱭᱟᱜ ᱠᱟᱛᱷᱟ ᱜᱷᱟᱱᱴᱟ ᱫᱚ ᱵᱟᱝ ᱴᱷᱤᱠᱚᱜ ᱞᱮᱠᱟᱧ ᱵᱩᱡᱷᱟᱹᱣ ᱮᱫᱟ᱾ ᱛᱚᱵᱮ ᱠᱩᱞᱤ ᱠᱤᱫᱤᱧ ᱛᱮ ᱢᱤᱫ ᱵᱟᱨ ᱠᱟᱛᱷᱟ ᱫᱚᱧ ᱨᱚᱲ ᱜᱚᱫ ᱠᱮᱫᱼᱟ᱾ ᱦᱮᱸ᱾ ᱟᱫᱚ ᱦᱳᱭ, ᱱᱚᱜᱼᱚᱭ ᱡᱟᱦᱟᱸ ᱞᱮᱠᱟ ᱵᱚᱱ ᱵᱩᱡᱷᱟᱹᱣ ᱠᱮᱫᱟ ᱵᱚᱱ, ᱱᱚᱜᱼᱚᱭ ᱛᱮᱦᱮᱧ ᱩᱱ ᱚᱠᱛᱚ ᱨᱮ ᱢᱮᱱᱮᱠ ᱵᱟᱝ ᱦᱟᱹᱴᱤᱧ ᱢᱮᱫᱤᱱᱯᱩᱨ ᱡᱮᱞᱟ ᱨᱤᱱᱤᱡ ᱡᱮᱞᱟ ᱜᱚᱰᱮᱛ ᱞᱮᱠᱟᱛᱮ ᱡᱟᱦᱟᱸ ᱞᱮᱠᱟᱭ ᱛᱟᱦᱮᱸ ᱠᱟᱱᱟ, ᱡᱟᱦᱟᱸ ᱞᱮᱠᱟ ᱫᱚ ᱨᱚᱵᱤᱱ ᱵᱟᱹᱵᱩ ᱡᱚᱠᱷᱚᱱ ᱠᱷᱟᱱ ᱡᱮᱞᱟ ᱯᱟᱨᱜᱟᱱᱟ ᱫᱟᱭᱤᱛᱛᱚ ᱨᱮ ᱛᱟᱦᱮᱸ ᱠᱟᱱᱟᱭ, ᱩᱱ ᱥᱚᱢᱚᱭ ᱡᱟᱦᱟᱸ ᱞᱮᱠᱟ ᱠᱤᱪᱷᱩ ᱜᱟᱱ ᱠᱟᱛᱷᱟ ᱠᱚ ᱨᱟᱠᱟᱵᱚᱜ ᱠᱟᱱ ᱛᱟᱦᱮᱸ, ᱵᱟᱝ ᱨᱚᱵᱤᱱ ᱵᱟᱹᱵᱩ ᱡᱟᱦᱟᱸ ᱞᱮᱠᱟᱱᱟᱜ ᱯᱷᱮᱥᱵᱩᱠ ᱨᱮ ᱡᱟᱦᱟᱸ ᱞᱮᱠᱟᱱᱟᱜ ᱯᱳᱥᱴ ᱫᱟᱭ, ᱱᱚᱣᱟ ᱠᱚ ᱤᱫᱤ ᱠᱟᱛᱮ ᱡᱟᱦᱟᱸ ᱞᱮᱠᱟᱱᱟᱜ ᱠᱟᱛᱷᱟ ᱨᱟᱠᱟᱵᱚᱜ ᱠᱟᱱ ᱛᱟᱦᱮᱸ, ᱱᱚᱣᱟ ᱠᱚ ᱟᱵᱚ ᱢᱟᱱᱮ ᱵᱟᱲᱟᱭ ᱠᱮᱫᱟ ᱵᱚᱱ ᱛᱮᱦᱮᱧ ᱪᱮᱫ ᱞᱮᱠᱟᱱᱟᱜ ᱜᱷᱚᱴᱚᱱᱟ ᱦᱩᱭ ᱞᱮᱱᱟ ᱟᱨ ᱪᱮᱫ ᱠᱷᱟᱹᱛᱤᱨ ᱱᱩᱠᱩ ᱩᱱ ᱥᱚᱢᱚᱭ ᱚᱸᱰᱮ ᱥᱤ ᱮᱢ ᱴᱷᱮᱱ ᱧᱟᱯᱟᱢ ᱠᱚ ᱫᱩᱠ ᱮᱱᱟ, ᱱᱚᱣᱟ ᱠᱚ ᱟᱵᱚ ᱵᱚᱱ ᱵᱟᱲᱟᱭ ᱠᱮᱫ ᱜᱮᱭᱟ᱾ ᱛᱚ ᱱᱤᱭᱟᱹ ᱤᱫᱤ ᱠᱟᱛᱮ ᱟᱯᱮᱭᱟᱜ ᱡᱟᱦᱟᱸ ᱞᱮᱠᱟᱱᱟᱜ ᱢᱚᱛᱟᱢᱚᱛ ᱠᱚ ᱱᱚᱣᱟ ᱵᱷᱤᱰᱤᱭᱳ ᱨᱮᱱᱟᱜ ᱠᱚᱢᱮᱱᱴ ᱵᱚᱠᱥ ᱨᱮ ᱠᱚᱢᱮᱱᱴ ᱠᱟᱛᱮ ᱞᱟᱹᱭ ᱛᱟᱵᱚᱱ ᱯᱮ᱾ ᱛᱚᱵᱮ ᱠᱷᱟᱱ ᱯᱟᱨᱜᱟᱱᱟ ᱵᱟᱵᱟ, ᱛᱮᱦᱮᱧᱟᱜ ᱜᱟᱯᱟᱞᱢᱟᱨᱟᱣ ᱫᱚ ᱱᱚᱰᱮ ᱜᱮ ᱱᱟᱜ ᱢᱩᱪᱟᱹᱫ ᱦᱩᱭᱩᱜᱼᱟ᱾ ᱛᱟᱭᱚᱢ ᱫᱟᱨᱟᱢ ᱟᱨᱦᱚᱸ ᱡᱩᱫᱤ ᱱᱤᱝᱠᱟᱹ ᱥᱚᱢᱚᱭ ᱠᱚ ᱧᱟᱢᱚᱜ ᱠᱷᱟᱱ ᱵᱟ ᱚᱠᱛᱚ ᱠᱚ ᱧᱟᱢᱚᱜ ᱠᱷᱟᱱ ᱜᱟᱞᱢᱟᱨᱟᱣ ᱦᱩᱭᱩᱜᱼᱟ᱾ ᱢᱟ ᱮᱱᱠᱷᱟᱱ ᱥᱟᱱᱟᱢ ᱠᱚᱜᱮ ᱢᱩᱪᱟᱹᱫ ᱡᱚᱦᱟᱨ, ᱡᱚᱦᱟᱨ᱾ ᱦᱮᱸ, ᱡᱚᱦᱟᱨ᱾